ᱠᱟᱱᱟ, ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱮᱱᱮᱢ ᱫᱚ ᱟᱹᱰᱤ ᱜᱟᱱ ᱢᱮᱱᱟᱜ ᱛᱟᱭᱟ᱾ ᱥᱟᱞᱠᱷᱟᱱ ᱢᱩᱨᱢᱩ ᱛᱤᱨᱮ ᱵᱟᱭ ᱛᱟᱦᱮᱸ ᱞᱮᱱ ᱛᱟᱦᱮᱸᱫ, ᱚᱱᱟ ᱢᱟᱲᱟᱝ ᱠᱷᱚᱱᱟᱜ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱮᱱᱟᱜᱼᱟ᱾ ᱥᱟᱞᱠᱷᱟᱱ ᱢᱩᱨᱢᱩ ᱫᱚᱞᱟᱞ ᱮ ᱠᱟᱹᱢᱤ ᱠᱮᱫ ᱠᱷᱟᱹᱛᱤᱨ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱠᱚ ᱡᱟᱦᱟᱸ ᱞᱮᱠᱟ 14 ᱞᱳᱠ ᱥᱮ ᱛᱤᱱᱟᱹᱜ ᱠᱚ ᱥᱚᱦᱤᱫ ᱮᱱ ᱫᱚ, ᱛᱚ ᱥᱟᱞᱠᱷᱟᱱ ᱢᱩᱨᱢᱩ ᱟᱹᱰᱤ ᱢᱟᱨᱟᱝ ᱦᱟᱛ ᱛᱟᱦᱮᱸ ᱞᱮᱱᱟ ᱯᱟᱨᱟ᱾ ᱟᱪᱪᱷᱟ, ᱚᱱᱟ ᱫᱚᱞᱟᱞ ᱜᱤᱨᱤ ᱠᱟᱛᱮ ᱜᱮ ᱡᱟᱦᱟᱸ ᱞᱮᱠᱟ ᱚᱸᱰᱮ ᱠᱳᱢᱯᱟᱱᱤ ᱛᱮᱭᱟᱨ ᱮᱱᱟ ᱯᱟᱨᱟ᱾ ᱟᱪᱪᱷᱟ, ᱟᱪᱪᱷᱟ, ᱚᱱᱟ ᱠᱚᱨᱮᱱᱟᱜ ᱠᱷᱚᱡᱽ ᱠᱷᱚᱵᱚᱨ ᱩᱱᱟᱹᱜ ᱵᱟᱹᱞᱤᱧ ᱵᱟᱲᱟᱭ ᱜᱚᱫ ᱠᱟᱜᱼᱟ᱾ ᱡᱩᱫᱤ ᱟᱹᱵᱤᱱ ᱴᱷᱮᱱ ᱢᱮᱱᱟᱜ ᱟᱠᱟᱫ ᱠᱷᱟᱱ ᱠᱟᱹᱴᱤᱡ ᱵᱟᱲᱟᱭ ᱧᱚᱜ ᱦᱚᱪᱚ ᱞᱤᱧ ᱵᱮᱱ, ᱥᱮᱭᱟᱨ ᱧᱚᱜ ᱟᱹᱞᱤᱧ ᱵᱮᱱ ᱥᱮ᱾ ᱴᱷᱤᱠ ᱜᱮᱭᱟ, ᱴᱷᱤᱠ, ᱤᱧ ᱥᱮᱭᱟᱨ ᱟᱵᱤᱱᱟ ᱡᱟᱦᱟᱸ ᱞᱮᱠᱟᱱᱟᱜ᱾ ᱤᱧ ᱦᱚᱧ ᱪᱟᱞᱟᱜ ᱠᱟᱱᱟ ᱱᱤᱭᱟᱹ ᱯᱚᱨᱮ ᱱᱟᱜ, ᱠᱚᱞᱤᱱ ᱤᱧ ᱪᱟᱞᱟᱜ ᱠᱟᱱᱟ ᱱᱟᱜ ᱱᱤᱭᱟᱹ ᱯᱚᱨᱮ ᱱᱟᱜ᱾ ᱟᱪᱪᱷᱟ᱾ ᱤᱧ ᱱᱤᱦᱟᱹᱛ ᱤᱧ ᱪᱟᱞᱟᱜ ᱠᱟᱱᱟ, ᱡᱟᱦᱟᱸ ᱞᱮᱠᱟ ᱥᱟᱞᱠᱷᱟᱱ ᱢᱩᱨᱢᱩ ᱡᱟᱦᱟᱸ ᱞᱮᱠᱟᱱᱟᱜ ᱥᱟᱹᱨᱤ ᱠᱟᱛᱷᱟ ᱱᱟᱜ ᱤᱧ ᱩᱰᱩᱠᱮᱜᱼᱟ ᱱᱟᱜ ᱱᱚᱣᱟ ᱫᱚ᱾ ᱥᱟᱹᱨᱤ ᱠᱟᱛᱷᱟ, ᱥᱟᱞᱠᱷᱟᱱ ᱢᱩᱨᱢᱩ ᱡᱟᱦᱟᱸ ᱛᱤᱱᱟᱹᱜ ᱥᱟᱹᱨᱤ ᱥᱟᱹᱨᱤ ᱠᱟᱛᱷᱟ, ᱛᱚ ᱱᱚᱣᱟ ᱫᱚ ᱱᱟᱜ ᱤᱧ ᱥᱳᱥᱟᱞ ᱢᱤᱰᱤᱭᱟ ᱱᱚᱣᱟ ᱫᱚᱧ ᱵᱷᱟᱭᱨᱟᱞ ᱜᱮᱭᱟ ᱱᱟᱜ᱾ ᱱᱚᱣᱟ ᱠᱟᱛᱷᱟ ᱨᱮ ᱪᱮᱫ ᱦᱚᱸ ᱵᱟᱝ ᱠᱟᱱᱟ᱾ ᱛᱚ ᱡᱩᱫᱤ ᱵᱟᱧᱪᱟᱜ ᱥᱟᱱᱟᱭᱮᱫ ᱠᱷᱟᱱ ᱫᱚ ᱥᱟᱞᱠᱷᱟᱱ ᱢᱩᱨᱢᱩ ᱡᱟᱦᱟᱸ ᱛᱤᱱᱟᱹᱜ ᱪᱤᱲᱤ ᱪᱤᱢᱲᱤ, ᱛᱟ ᱤᱧᱟᱹᱜ ᱡᱟᱦᱟᱸ ᱛᱤᱱᱟᱹᱜ ᱵᱷᱚᱭᱮᱥ ᱨᱮᱠᱚᱨᱰᱤᱝ ᱠᱚ ᱟᱲᱟᱜ ᱟᱠᱟᱫ, ᱚᱱᱟ ᱨᱮ ᱤᱠᱟᱹ ᱠᱷᱚᱡᱚᱜ ᱢᱟ, ᱵᱟᱠᱷᱟᱱ ᱫᱚ ᱡᱟᱦᱟᱸ ᱛᱤᱱᱟᱹᱜ ᱟᱠᱚᱣᱟᱜ ᱡᱟᱦᱟᱸ ᱛᱤᱱᱟᱹᱜ ᱢᱮᱱᱟᱜ ᱛᱟᱠᱚᱣᱟ, ᱵᱮᱠᱜᱨᱟᱣᱩᱱᱰ ᱡᱟᱦᱟᱸ ᱛᱤᱱᱟᱹᱜ ᱢᱮᱱᱟᱜ ᱛᱟᱠᱚᱣᱟ, ᱡᱟᱦᱟᱸ ᱛᱤᱱᱟᱹᱜ ᱱᱩᱠᱩ ᱠᱚ ᱤᱭᱟᱹᱭᱟ ᱥᱮ, ᱤᱧ ᱫᱚ ᱱᱚᱣᱟ ᱟᱹᱵᱤᱱᱟᱜ ᱤᱭᱟᱹ ᱠᱟᱱᱟ, ᱟᱹᱵᱤᱱ ᱢᱟᱱᱮ ᱨᱮᱠᱚᱨᱰᱤᱝ ᱤᱧ ᱟᱲᱟᱜᱟᱵᱤᱱ ᱦᱟᱸᱜ, ᱛᱚ ᱤᱧ ᱱᱚᱣᱟ ᱞᱟᱹᱭ ᱥᱟᱱᱟᱧ ᱠᱟᱱᱟ, ᱥᱟᱞᱠᱷᱟᱱ ᱢᱩᱨᱢᱩᱣᱟᱜ ᱥᱟᱹᱨᱤ ᱠᱟᱛᱷᱟ ᱦᱚᱸᱧ ᱟᱲᱟᱜ ᱜᱮᱭᱟ, ᱟᱨ ᱡᱟᱦᱟᱸ ᱛᱤᱱᱟᱹᱜ ᱥᱟᱞᱠᱷᱟᱱ ᱢᱩᱨᱢᱩ ᱩᱱᱠᱩ ᱡᱮ ᱪᱤᱲᱤ ᱪᱤᱢᱲᱤ ᱵᱷᱚᱠᱛᱚ ᱠᱚ, ᱤᱧ ᱩᱱᱠᱩ ᱴᱚᱞᱟ ᱱᱤᱦᱟᱹᱛ ᱤᱧ ᱪᱟᱞᱟᱜᱼᱟ, ᱩᱱᱠᱩ ᱴᱚᱞᱟᱧ ᱪᱟᱞᱟᱜᱼᱟ ᱟᱨ ᱩᱱᱠᱩ ᱢᱟᱹᱡᱷᱤ ᱵᱟᱵᱟᱧ ᱠᱩᱞᱤ ᱠᱚᱣᱟ᱾ ᱛᱚ ᱩᱱᱠᱩ ᱢᱟ ᱡᱷᱚᱛᱚ, ᱢᱟᱱᱮ, ᱩᱱᱠᱩ ᱢᱟ ᱡᱷᱚᱛᱚ ᱤᱭᱟᱹ, ᱪᱮᱫ ᱞᱮᱠᱟ ᱠᱚ ᱢᱮᱛᱟ ᱠᱚᱣᱟ, ᱢᱟᱱᱮ ᱠᱚ ᱡᱟᱦᱟᱸ ᱞᱮᱠᱟ ᱱᱩᱠᱩ ᱢᱟ ᱠᱚ ᱟᱹᱛᱩ ᱠᱷᱚᱱᱟᱜ ᱠᱚ ᱠᱟᱹᱴᱤᱡ ᱢᱤᱫ ᱪᱟᱨᱮᱡ ᱠᱚ ᱥᱟᱦᱟ ᱟᱠᱟᱫ ᱠᱚᱣᱟ᱾ ᱦᱳᱭ, ᱦᱳᱭ᱾ ᱛᱚ ᱩᱱᱠᱩ ᱴᱷᱮᱱ ᱪᱟᱞᱟᱜᱼᱟ, ᱱᱩᱭ ᱫᱚ ᱪᱮᱫ ᱞᱮᱠᱟᱱ ᱦᱚᱲᱮ ᱛᱟᱦᱮᱸ ᱞᱮᱱᱟ, ᱪᱮᱫ ᱞᱮᱠᱟ ᱵᱟᱝᱟ, ᱟᱠᱚᱧ ᱵᱷᱟᱭᱨᱟᱞ ᱠᱚᱣᱟ, ᱫᱮᱠᱷᱤ ᱪᱮᱫ ᱠᱚ ᱪᱤᱠᱟᱹᱭᱟ᱾ ᱫᱮᱠᱷᱤ ᱥᱟᱞᱠᱷᱟᱱ ᱢᱩᱨᱢᱩ ᱡᱟᱦᱟᱸ ᱛᱤᱱᱟᱹᱜ ᱟᱡ ᱨᱮ ᱪᱤᱲᱤ ᱪᱤᱢᱲᱤ ᱡᱟᱦᱟᱸ ᱛᱤᱱᱟᱹᱜ ᱪᱟᱢᱪᱟ ᱢᱮᱱᱟᱜ ᱠᱚᱣᱟ, ᱚᱠᱟ ᱵᱞᱚᱠ ᱨᱮ ᱢᱮᱱᱟᱜ ᱠᱚᱣᱟ, ᱚᱠᱟ ᱴᱚᱞᱟ ᱠᱷᱚᱱᱟᱜ ᱢᱮᱱᱟᱜ ᱠᱚᱣᱟ, ᱚᱱᱟ ᱴᱚᱞᱟ ᱨᱮᱱ ᱦᱚᱲ ᱥᱟᱞᱟᱜ ᱦᱚᱸ ᱤᱧᱟᱹᱜ ᱫᱚ ᱥᱟᱹᱜᱟᱹᱭ ᱢᱮᱱᱟᱜ ᱜᱮᱭᱟ᱾ ᱵᱩᱡᱷᱟᱹᱣ ᱥᱮ ᱜᱚᱝᱠᱮ? ᱚᱱᱟ ᱴᱚᱞᱟ ᱦᱚᱲ ᱜᱮᱠᱚ ᱞᱟᱹᱭᱟ, ᱵᱟᱠᱚ ᱞᱟᱹᱭᱟ ᱢᱮᱱᱛᱮ ᱠᱟᱛᱷᱟ ᱵᱟᱝ ᱠᱟᱱᱟ᱾ ᱡᱟᱦᱟᱸ ᱛᱤᱱᱟᱹᱜ ᱢᱤᱫᱴᱤᱡ ᱴᱚᱞᱟ ᱨᱮᱫᱚ ᱫᱷᱚᱨᱟ ᱡᱚ, ᱤᱧ ᱢᱤᱫᱴᱤᱡ ᱠᱟᱛᱷᱟ ᱱᱚᱣᱟ ᱱᱟᱦᱟᱜ ᱞᱟᱹᱭ ᱥᱟᱱᱟᱧᱟ, ᱢᱤᱫᱴᱤᱡ ᱴᱚᱞᱟ ᱨᱮ ᱱᱚᱣᱟ ᱱᱚᱝᱠᱟᱱ ᱦᱚᱲ ᱱᱟᱦᱟᱜ ᱥᱟᱞᱠᱷᱟᱱ ᱢᱩᱨᱢᱩ ᱠᱚ ᱜᱚᱲᱚᱣᱟᱭ ᱠᱟᱱᱟ, ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱟᱡ ᱨᱮᱱ ᱯᱮᱲᱟ ᱯᱨᱚᱵᱷᱩ ᱠᱚ ᱜᱚᱲᱚᱣᱟᱭ ᱠᱟᱱᱟ᱾ ᱦᱳᱭ᱾ ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱯᱮᱲᱟ ᱯᱨᱚᱵᱷᱩ, ᱚᱱᱟ ᱯᱮᱲᱟ ᱨᱮᱱ ᱫᱷᱚᱨᱟ ᱡᱚ ᱟᱹᱵᱤᱱ ᱡᱩᱫᱤ ᱤᱧ ᱢᱟᱢᱚ ᱟᱹᱵᱤᱱᱟᱹᱧ, ᱦᱚᱸ, ᱦᱚᱸ᱾ ᱤᱧ ᱫᱚ ᱥᱟᱞᱠᱷᱟᱱ ᱵᱷᱚᱠᱛᱚ ᱠᱟᱹᱱᱟᱹᱧ ᱱᱟᱦᱟᱜ᱾ ᱟᱹᱵᱤᱱ ᱫᱚ ᱢᱟᱲᱟᱝ ᱵᱟᱹᱵᱤᱱ ᱛᱟᱦᱮᱸ ᱞᱮᱱᱟ, ᱴᱷᱤᱠ ᱜᱮᱭᱟ, ᱢᱟᱢᱚ ᱟᱨ ᱱᱚᱝᱠᱟ ᱱᱚᱝᱠᱟ ᱠᱟᱛᱷᱟ, ᱵᱷᱚᱸᱡᱟ ᱠᱟᱛᱷᱟ ᱵᱟᱹᱵᱤᱱ ᱜᱤᱰᱤ ᱫᱟᱲᱮᱭᱟᱜᱼᱟ᱾ ᱦᱳᱭ, ᱦᱳᱭ, ᱦᱳᱭ᱾ ᱟᱹᱵᱤᱱ ᱥᱮᱸᱜᱮᱞ ᱚᱵᱷᱤᱡᱟᱱ ᱨᱤᱧ ᱥᱟᱢᱵᱟᱣ ᱠᱮᱫ ᱵᱤᱱᱟ᱾ ᱴᱷᱤᱠ ᱜᱮᱭᱟ, ᱤᱱᱟᱹ ᱯᱚᱨᱮ ᱟᱹᱵᱤᱱᱤᱡ ᱫᱷᱚᱨᱟ ᱡᱮ ᱡᱟᱦᱟᱸᱭ ᱜᱮ ᱱᱟᱜ ᱥᱚᱢᱯᱚᱨᱠᱤᱭᱚ᱾ ᱦᱳᱭ, ᱱᱟᱹᱭᱦᱟᱹᱨ ᱥᱮᱫ ᱠᱩᱞᱤ ᱢᱮ ᱠᱚᱲᱟ ᱛᱟᱱᱟ ᱦᱩᱭᱮᱱ, ᱭᱟ ᱱᱚᱝᱠᱟ ᱱᱚᱝᱠᱟ ᱠᱟᱛᱷᱟ, ᱪᱮᱫ ᱮᱢ ᱪᱤᱠᱟᱹᱭᱟ ᱢᱟ, ᱠᱟᱹᱴᱤᱡ ᱵᱚᱱ ᱤᱭᱟᱹ ᱧᱚᱜᱟ, ᱥᱟᱞᱠᱷᱟᱱ ᱢᱩᱨᱢᱩ ᱟᱹᱰᱤ ᱜᱟᱱᱮ ᱪᱷᱩᱴᱟᱹᱜ ᱠᱟᱱᱟ, ᱩᱱᱤ ᱵᱤᱱ ᱥᱟᱢᱵᱟᱣ ᱠᱮᱫᱮᱭᱟ᱾ ᱚᱱᱮ ᱚᱱᱠᱟ ᱛᱮ ᱪᱮᱱ ᱠᱚ ᱠᱷᱩᱞᱟᱹᱣ ᱠᱟᱜᱼᱟ᱾ ᱴᱷᱤᱠ ᱩᱱᱤ ᱠᱚ ᱵᱟᱲᱟᱭ ᱠᱟᱫᱮ ᱠᱷᱟᱱ ᱫᱚ ᱴᱷᱤᱠ ᱜᱮᱭᱟ, ᱟᱹᱵᱤᱱ ᱡᱩᱫᱤ ᱠᱚ ᱵᱟᱲᱟᱭ ᱠᱮᱫ ᱵᱤᱱ ᱠᱷᱟᱱ ᱫᱚ ᱟᱹᱵᱤᱱ ᱫᱚ ᱟᱹᱛᱩ ᱠᱷᱚᱱᱟᱜ ᱢᱤᱫ ᱪᱟᱨᱮ ᱠᱚ ᱥᱟᱦᱟ ᱠᱮᱫ ᱵᱤᱱᱟ᱾ ᱤᱧ ᱠᱚ ᱵᱟᱲᱟᱭ ᱧᱟᱢ ᱠᱤᱫᱤᱧ ᱠᱷᱟᱱ ᱫᱚ ᱟᱢ ᱫᱚ ᱵᱮᱨᱮᱞ ᱫᱟᱜ ᱮᱢ ᱵᱚᱸᱜᱟᱭᱟ, ᱟᱢᱟᱜ ᱵᱟᱯᱞᱟ ᱨᱮ ᱵᱟᱞᱮ ᱜᱚᱲᱚ ᱟᱢᱟ, ᱟᱢᱟᱜ ᱪᱷᱩᱛ ᱪᱷᱟᱹᱴᱭᱟᱹᱨ ᱵᱟᱞᱮ ᱜᱚᱲᱚ ᱟᱢᱟ, ᱟᱢ ᱫᱚ ᱢᱟᱭᱟᱢ ᱵᱟᱢ ᱵᱚᱸᱜᱟᱭᱟ, ᱟᱢ ᱢᱤᱫ ᱥᱟᱨ ᱞᱮ ᱥᱟᱦᱟ ᱢᱮᱭᱟ᱾ ᱵᱩᱡᱷᱟᱹᱣ? ᱚᱠᱚᱭ ᱥᱟᱞᱟ ᱴᱚᱞᱟ ᱨᱮ ᱵᱷᱮᱡᱟ ᱠᱚ ᱵᱟᱭ ᱮᱢᱟ, ᱡᱟᱦᱮᱨ ᱵᱚᱸᱜᱟ ᱵᱷᱮᱡᱟ ᱵᱟᱭ ᱮᱢᱚᱜᱼᱟ, ᱥᱚᱦᱨᱟᱭᱚᱜᱼᱟ, ᱴᱟᱢᱟᱠ ᱵᱷᱟᱲᱟ ᱦᱤᱡᱩᱜᱼᱟ, ᱚᱱᱟ ᱨᱮᱱᱟᱜ ᱵᱷᱮᱡᱟ ᱵᱟᱠᱚ ᱮᱢᱚᱜᱼᱟ᱾ ᱵᱩᱡᱷᱟᱹᱣ ᱥᱮ? ᱟᱹᱛᱩ ᱨᱮ ᱡᱟᱦᱟᱸ ᱛᱤᱱᱟᱹᱜ ᱫᱩᱯᱲᱩᱵ ᱠᱚ ᱦᱩᱭᱩᱜᱼᱟ, ᱚᱱᱟ ᱫᱩᱯᱲᱩᱵ ᱨᱮ ᱵᱟᱠᱚ ᱥᱩᱨᱩᱜᱼᱟ᱾ ᱚᱱᱮ ᱚᱱᱠᱟᱱ ᱦᱚᱲ ᱥᱟᱞᱠᱷᱟᱱ ᱢᱩᱨᱢᱩ ᱫᱚᱠᱚ ᱜᱚᱲᱚ ᱠᱟᱣᱫᱮᱭᱟ᱾ ᱢᱟ ᱜᱚᱝᱠᱮ, ᱟᱨ ᱪᱮᱫ ᱵᱤᱱ ᱞᱟᱹᱭᱟ? ᱢᱟ, ᱤᱱᱟᱹᱜ ᱜᱮ ᱱᱟᱜ ᱫᱚ ᱥᱟᱞᱠᱷᱟᱱ ᱢᱩᱨᱢᱩ ᱤᱫᱤ ᱠᱟᱛᱮ ᱫᱚ ᱤᱱᱟᱹᱜ ᱜᱮ ᱱᱟᱜ ᱤᱧ ᱞᱟᱹᱭᱟ᱾ ᱟᱨ ᱪᱮᱫ ᱵᱤᱱ ᱠᱩᱞᱤᱧ ᱠᱷᱟᱱ ᱟᱨ ᱠᱟᱹᱴᱤᱡ ᱤᱧ ᱞᱟᱹᱭ ᱧᱚᱜᱟ᱾ ᱢᱩᱪᱟᱹᱫ ᱨᱮ ᱱᱚᱣᱟ ᱠᱟᱛᱷᱟ ᱞᱤᱧ ᱢᱮᱱᱟ, ᱱᱚᱜᱼᱚᱭ ᱡᱮ ᱡᱟᱦᱟᱸ ᱢᱚᱨ ᱡᱚᱝᱜᱚᱞ ᱯᱩᱨ ᱨᱮ ᱮᱥᱮᱫ ᱛᱟᱭᱚᱢ, ᱥᱟᱞᱠᱷᱟᱱ ᱢᱩᱨᱢᱩ ᱜᱚᱝᱠᱮ ᱛᱟᱹᱠᱤᱱ ᱢᱟ ᱱᱟᱦᱟᱜ ᱢᱚᱨ ᱡᱚᱝᱜᱚᱞ ᱯᱩᱨ ᱨᱮᱱ ᱦᱚᱲ ᱥᱟᱞᱟᱜ ᱢᱟᱠᱤᱱ ᱧᱟᱯᱟᱢᱮᱱ ᱜᱮᱭᱟ ᱱᱟᱦᱟᱜ᱾ ᱧᱟᱯᱟᱢ ᱠᱟᱛᱮ ᱟᱨ ᱱᱚᱣᱟ ᱠᱟᱛᱷᱟ ᱠᱩᱞᱤ ᱠᱟᱱᱟ ᱠᱚ, ᱡᱟᱦᱟᱸ ᱢᱤᱫᱴᱟᱝ ᱚᱱᱠᱟ ᱵᱳᱭᱫᱚᱱᱟᱛᱷ ᱪᱤᱞᱤ ᱦᱟᱸᱥᱫᱟ ᱞᱮᱠᱟᱱᱟᱜ ᱢᱤᱫᱴᱟᱝ ᱪᱮᱫ ᱞᱮᱠᱟ ᱧᱩᱛᱩᱢ ᱞᱤᱧ ᱦᱤᱲᱤᱧ ᱠᱮᱜᱼᱟ᱾ ᱟᱹᱞᱤᱧ ᱦᱚᱸ ᱩᱱᱤᱭᱟᱜ ᱵᱷᱤᱰᱤᱭᱳ ᱠᱟᱹᱴᱤᱡ ᱞᱤᱧ ᱟᱲᱟᱜ ᱧᱚᱜ ᱟᱠᱟᱫ ᱜᱮᱭᱟ᱾ ᱯᱟᱞᱮ ᱚᱠᱚᱭ ᱠᱚᱪᱚ ᱠᱚ ᱧᱮᱞ ᱟᱠᱟᱫ ᱜᱮᱭᱟ, ᱯᱟᱞᱮ ᱵᱤᱱ ᱟᱸᱡᱚᱢ ᱟᱠᱟᱫ ᱜᱮᱭᱟ᱾ ᱩᱱᱤ ᱜᱚᱝᱠᱮ ᱱᱚᱣᱟ ᱠᱟᱛᱷᱟᱭ ᱢᱮᱱᱮᱜᱼᱟ, ᱡᱟᱦᱟᱸ ᱚᱠᱟ ᱫᱷᱟᱨᱟ ᱛᱮᱠᱚ ᱵᱟᱨᱚᱱ ᱞᱟᱜ ᱠᱚᱣᱟ ᱢᱚᱨ ᱡᱚᱝᱜᱚᱞ ᱯᱩᱨ ᱫᱚ ᱦᱟᱸᱜ, ᱚᱱᱠᱟ ᱞᱟᱹᱭᱮᱜᱼᱟ ᱦᱟᱸᱜ, ᱚᱠᱟ ᱫᱷᱟᱨᱟ ᱛᱮ, ᱚᱠᱟ ᱪᱮᱫ ᱞᱚ ᱛᱮ, ᱚᱱᱟ ᱟᱹᱰᱤ ᱞᱮᱠᱟᱱ ᱠᱟᱛᱷᱟ ᱠᱤᱱ ᱞᱟᱹᱭᱮᱜᱼᱟ᱾ ᱚᱱᱟ ᱥᱟᱶ ᱥᱟᱶᱛᱮ ᱱᱚᱣᱟ ᱟᱵᱚᱣᱟᱜ ᱢᱟᱹᱡᱷᱤ ᱯᱟᱨᱜᱟᱱᱟ ᱢᱟᱦᱟᱞ ᱨᱮᱱᱟᱜ ᱡᱟᱦᱟᱸ ᱵᱮᱵᱚᱥᱛᱷᱟ ᱛᱟᱵᱚᱱ ᱢᱮᱱᱟᱜ ᱟᱠᱟᱫ ᱛᱟᱵᱚᱱᱟ, ᱡᱟᱦᱟᱸ ᱫᱚ ᱰᱟᱸᱰᱚᱢ ᱵᱟᱨᱚᱱ, ᱱᱚᱣᱟ ᱠᱚ ᱯᱩᱨᱟᱹ ᱢᱩᱪᱟᱹᱫ ᱠᱷᱚᱛᱚᱢ ᱨᱮᱱᱟᱜ ᱠᱟᱛᱷᱟ ᱧᱮᱞᱚᱜᱚᱜ ᱠᱟᱱᱟ᱾ ᱟᱫᱚ ᱱᱚᱣᱟ ᱠᱚ ᱧᱮᱞᱚᱜ ᱠᱟᱱ ᱠᱷᱟᱱ ᱟᱹᱞᱤᱧ ᱱᱚᱣᱟ ᱞᱤᱧ ᱩᱭᱦᱟᱹᱨᱮᱜᱼᱟ ᱡᱮ ᱦᱤᱡᱩᱜ ᱠᱟᱱ ᱫᱤᱱ ᱨᱮ ᱟᱵᱚ ᱟᱹᱛᱩ ᱨᱮ ᱟᱵᱚᱣᱟᱜ ᱨᱟᱡᱽ, ᱱᱚᱣᱟ ᱟᱵᱚᱣᱟᱜ ᱟᱣᱟᱡᱽ ᱟᱲᱟᱝ ᱦᱚᱸ ᱛᱟᱵᱚᱱ ᱢᱟᱱᱮ ᱢᱩᱪᱟᱹᱫᱚᱜ ᱞᱮᱠᱟᱞᱤᱧ ᱵᱩᱡᱷᱟᱹᱣᱮᱫᱼᱟ᱾ ᱟᱫᱚ ᱟᱹᱵᱤᱱ ᱵᱟᱝ, ᱱᱚᱣᱟ ᱵᱟᱝ, ᱜᱚᱝᱠᱮ, ᱱᱚᱣᱟ ᱧᱮᱞ ᱵᱤᱱ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱱᱟ ᱫᱚ ᱱᱟᱜ ᱱᱤᱦᱟᱹᱛ ᱚᱱᱟ ᱥᱟᱹᱨᱤ ᱠᱟᱛᱷᱟ ᱠᱟᱱ ᱜᱮᱭᱟ᱾ ᱦᱳᱭ, ᱦᱳᱭ᱾ ᱟᱨ ᱡᱟᱦᱟᱸ ᱞᱮᱠᱟ ᱱᱟᱜ ᱰᱟᱸᱰᱚᱢ ᱵᱟᱨᱚᱱ ᱠᱟᱛᱷᱟ ᱱᱟᱜ ᱡᱟᱦᱟᱸ ᱞᱮᱠᱟ ᱵᱤᱱ ᱞᱟᱹᱭ ᱠᱮᱜᱼᱟ, ᱴᱷᱤᱠ ᱜᱮᱭᱟ, ᱥᱟᱞᱠᱷᱟᱱ ᱢᱩᱨᱢᱩ ᱞᱟᱹᱭᱟ ᱰᱟᱸᱰᱚᱢ ᱵᱟᱨᱚᱱ ᱫᱚ ᱢᱟᱱᱟ ᱜᱮᱭᱟ᱾ ᱴᱷᱤᱠ ᱜᱮᱭᱟ, ᱤᱧ ᱦᱚᱸᱧ ᱯᱟᱹᱛᱭᱟᱹᱜ ᱠᱟᱱᱟ, ᱰᱟᱸᱰᱚᱢ ᱵᱟᱨᱚᱱ ᱢᱟᱱᱟ ᱜᱮᱭᱟ᱾ ᱡᱩᱫᱤ ᱟᱵᱚ ᱢᱤᱫ ᱦᱚᱲ ᱡᱩᱫᱤ ᱠᱳᱨᱴ ᱠᱚ ᱯᱷᱚᱨᱣᱟᱨᱰ ᱮ ᱠᱟᱱᱟ, ᱫᱷᱚᱨᱚ ᱡᱮ ᱩᱱᱤ ᱡᱮᱞ ᱠᱮᱫᱮᱭᱟ ᱠᱚ, ᱵᱮᱞ ᱞᱟᱹᱜᱤᱫ ᱛᱮ ᱛᱤᱱᱟᱹᱜ ᱯᱩᱭᱥᱟᱹ ᱞᱟᱜᱟᱜ ᱠᱟᱱᱟ? ᱚᱱᱠᱟ ᱢᱟ ᱦᱟᱸᱜ ᱚᱠᱟ ᱞᱮᱠᱟ ᱦᱟᱸᱜ ᱞᱟᱜᱟᱜ ᱠᱟᱱᱟ ᱦᱟᱸᱜ, ᱞᱟᱜᱟᱜ ᱠᱟᱱ ᱜᱮᱭᱟ, ᱯᱩᱭᱥᱟᱹ ᱞᱟᱜᱟᱜ ᱠᱟᱱᱟ ᱥᱮ ᱵᱟᱝ ᱜᱮ? ᱦᱮᱸ, ᱦᱮᱸ᱾ ᱚᱱᱟ ᱰᱟᱸᱰᱚᱢ ᱫᱚ ᱵᱟᱝ ᱦᱩᱭᱮᱱ ᱛᱮ? ᱦᱩᱭᱩᱜ ᱠᱟᱱ ᱜᱮᱭᱟ ᱰᱟᱸᱰᱚᱢ ᱜᱮ ᱦᱟᱸᱜ᱾ ᱦᱮᱸ, ᱦᱩᱭᱩᱜ ᱠᱟᱱ ᱜᱮᱭᱟ᱾ ᱵᱮᱞᱮ ᱠᱟᱱᱟ ᱵᱤᱱ, ᱩᱠᱤᱞᱮ ᱦᱟᱛᱟᱣᱮᱫᱼᱟ, ᱛᱚ ᱚᱱᱟ ᱰᱟᱸᱰᱚᱢ ᱫᱚ ᱵᱟᱝ ᱠᱟᱱ ᱛᱮ? ᱚᱱᱟ ᱦᱚᱸ ᱰᱟᱸᱰᱚᱢ ᱠᱟᱱᱟ᱾ ᱰᱟᱸᱰᱚᱢ ᱩᱛᱟᱹᱨ ᱠᱟᱱᱟ᱾ ᱮᱠᱪᱩᱭᱮᱞᱤ ᱡᱩᱫᱤ ᱱᱚᱣᱟ ᱥᱟᱱᱛᱟᱲ ᱥᱚᱢᱟᱡᱽ ᱵᱷᱤᱛᱤᱨ ᱨᱮ ᱡᱩᱫᱤ ᱱᱚᱣᱟ ᱰᱟᱸᱰᱚᱢ ᱵᱟᱨᱚᱱ ᱵᱟᱝ ᱛᱟᱦᱮᱱᱟ, ᱵᱟᱠᱷᱟᱱ ᱴᱷᱤᱠ ᱜᱮᱭᱟ, ᱰᱟᱸᱰᱚᱢ ᱵᱟᱨᱚᱱ ᱵᱟᱹᱪᱩᱜ ᱟᱹᱱᱤᱡ, ᱴᱷᱤᱠ ᱜᱮᱭᱟ᱾ ᱛᱟᱦᱚᱞᱮ ᱫᱷᱚᱨᱟ ᱡᱚᱜ ᱥᱟᱞᱠᱷᱟᱱ ᱢᱩᱨᱢᱩᱧ ᱦᱚᱯᱚᱨᱟ ᱜᱮ, ᱡᱩᱫᱤ ᱡᱟᱦᱟᱸ ᱴᱚᱞᱟ ᱨᱮᱠᱚ ᱜᱚᱦᱚᱲ ᱠᱮᱫᱮᱭᱟ, ᱦᱳᱭ, ᱦᱳᱭ᱾ ᱛᱟᱦᱚᱞᱮ ᱟᱡ ᱫᱚ ᱵᱟᱭ ᱠᱮᱥ ᱛᱮ? ᱠᱮᱥ ᱜᱮᱭᱟᱭ, ᱱᱤᱦᱟᱹᱛᱤ᱾ ᱰᱟᱸᱰᱚᱢ ᱵᱟᱨᱚᱱ ᱵᱷᱟᱹᱭ ᱵᱟᱹᱪᱩᱜ ᱫᱚ, ᱟᱢ ᱫᱚ ᱪᱮᱫ ᱮᱢ ᱠᱮᱥᱮᱜᱼᱟ? ᱟᱞᱚᱢ ᱠᱮᱥᱟ᱾ ᱟᱢ ᱫᱚ ᱚᱠᱟ ᱥᱮᱫ ᱟᱞᱚᱢ ᱪᱟᱞᱟᱜᱼᱟ, ᱟᱢ ᱫᱚ ᱜᱚᱦᱚᱲ ᱠᱮᱫᱮᱭᱟ, ᱪᱟᱵᱟᱭᱮᱱᱟ᱾ ᱪᱟᱵᱟᱭᱮᱱᱟ᱾ ᱨᱮᱯ ᱠᱮᱫᱮᱭᱟ ᱠᱚ, ᱪᱟᱵᱟᱭᱮᱱᱟ᱾ ᱥᱟᱞᱠᱷᱟᱱ ᱢᱩᱨᱢᱩ ᱫᱷᱚᱨᱟ ᱡᱮ ᱱᱚᱰᱮ ᱠᱚ ᱴᱷᱩᱠᱟᱹᱭ ᱠᱟᱱᱟ, ᱟᱢ ᱪᱮᱫ ᱮᱢ ᱠᱮᱥᱮᱜᱼᱟ? ᱭᱟ, ᱟᱢ ᱜᱮᱢ ᱞᱟᱹᱭ ᱫᱚ ᱰᱟᱸᱰᱚᱢ ᱵᱟᱨᱚᱱ ᱵᱟᱹᱪᱩᱜ ᱟᱹᱱᱤᱡ, ᱟᱢ ᱪᱮᱫ ᱮᱢ ᱠᱮᱥᱮᱜᱼᱟ ᱟᱢ ᱫᱚ? ᱟᱞᱚᱢ ᱠᱮᱥᱟ ᱟᱢ ᱫᱚ, ᱟᱢ ᱜᱮ ᱢᱟᱸᱡᱟᱢ ᱟᱢᱟᱜ ᱢᱚᱪᱟ ᱠᱷᱚᱱᱮᱢ ᱞᱟᱹᱭᱮᱜᱼᱟ ᱰᱟᱸᱰᱚᱢ ᱵᱟᱨᱚᱱ ᱵᱟᱹᱪᱩᱜ ᱟᱹᱱᱤᱡ, ᱢᱟᱱᱮ ᱰᱟᱹᱱ ᱵᱷᱩᱛ ᱠᱚ ᱵᱟᱹᱱᱩᱜ ᱠᱚᱣᱟ᱾ ᱟᱢ ᱪᱮᱫ ᱤᱭᱟᱹ ᱠᱟᱱᱟᱢ? ᱪᱤᱞᱤ ᱟᱢ ᱫᱚ ᱪᱮᱫ ᱢᱟᱨᱟᱝ ᱵᱩᱨᱩ ᱠᱟᱱᱟᱢ? ᱡᱤᱴ ᱵᱚᱸᱜᱟ ᱛᱤᱱᱟᱹᱜ ᱪᱤᱲᱤ ᱪᱤᱢᱲᱤ ᱛᱤᱱᱟᱹᱜ ᱠᱚ ᱢᱮᱛᱟᱜ ᱢᱮᱭᱟ ᱢᱮᱱᱛᱮ, ᱟᱢᱨᱮᱱ ᱡᱟᱦᱟᱸ ᱛᱤᱱᱟᱹᱜ 0.1% ᱦᱚᱲ ᱠᱚ ᱢᱮᱛᱟᱜ ᱢᱮᱭᱟ, ᱟᱢ ᱫᱚ ᱵᱚᱸᱜᱟᱭᱮᱱᱟ? ᱦᱮᱸ? ᱰᱟᱸᱰᱚᱢ ᱵᱟᱨᱚᱱ ᱵᱟᱹᱪᱩᱜ ᱟᱹᱱᱤᱡ, ᱰᱟᱸᱰᱚᱢ ᱵᱟᱨᱚᱱ ᱫᱚ ᱢᱮᱱᱟᱜᱼᱟ, ᱡᱟᱦᱟᱸ ᱨᱮᱜᱮ ᱰᱟᱸᱰᱚᱢ ᱫᱚ ᱢᱮᱱᱟᱜᱼᱟ᱾ ᱟᱹᱵᱤᱱ ᱛᱷᱟᱱᱟ ᱛᱮᱵᱤᱱ ᱪᱟᱞᱟᱜ ᱨᱮᱦᱚᱸ ᱚᱸᱰᱮ ᱫᱚᱠᱚ ᱰᱟᱸᱰᱚᱢ ᱵᱤᱱ ᱜᱮᱭᱟ᱾ ᱟᱢ ᱱᱚᱣᱟᱢ ᱠᱟᱹᱭ ᱠᱟᱜᱼᱟ, ᱱᱤᱱᱟᱹᱜ, ᱫᱷᱚᱨᱚ ᱡᱮ ᱢᱤᱫ ᱦᱚᱲ ᱵᱤᱱ ᱫᱟᱞ ᱠᱮᱫᱮᱭᱟ, ᱩᱱᱤ ᱫᱟᱞ ᱠᱟᱛᱮ ᱫᱷᱚᱨᱚ ᱡᱮ ᱩᱱᱤ ᱵᱤᱱ ᱢᱟᱭᱟᱢ ᱡᱚᱨᱚ ᱡᱚᱨᱚ ᱠᱮᱫᱮᱭᱟ ᱵᱤᱱ, ᱤᱱᱟᱹ ᱯᱚᱨᱮ ᱨᱟᱱ ᱯᱷᱟᱱ ᱞᱟᱜᱟᱜᱼᱟ, ᱫᱷᱚᱨᱚ ᱡᱮ ᱩᱱᱤ ᱨᱟᱱ ᱯᱷᱟᱱ ᱞᱟᱜᱟᱜᱼᱟ, ᱟᱢ ᱫᱚ ᱯᱩᱭᱥᱟᱹ ᱵᱟᱢ ᱮᱢᱟ? ᱮᱢᱚᱜ ᱦᱩᱭᱩᱜ ᱜᱮᱭᱟ᱾ ᱚᱱᱟ ᱰᱟᱸᱰᱚᱢ ᱵᱟᱝ ᱠᱟᱱᱛᱮ? ᱰᱟᱸᱰᱚᱢ ᱞᱮᱠᱟ ᱩᱛᱟᱹᱨ ᱠᱟᱱ ᱜᱮᱭᱟ᱾ ᱟᱨ ᱛᱟᱦᱚᱞᱮ, ᱟᱨ ᱰᱟᱸᱰᱚᱢ ᱵᱟᱨᱚᱱ ᱱᱚᱰᱮ ᱢᱟᱱᱟᱭᱮᱫ ᱫᱚ, ᱵᱚᱠᱟ ᱥᱟᱱᱛᱟᱲ ᱠᱟᱱᱟᱭ ᱮᱠᱪᱩᱭᱮᱞᱤ ᱥᱟᱞᱠᱷᱟᱱ ᱢᱩᱨᱢᱩ ᱟᱨ ᱥᱟᱞᱠᱷᱟᱱ ᱢᱩᱨᱢᱩ ᱡᱟᱦᱟᱸ ᱛᱤᱱᱟᱹᱜ ᱪᱤᱲᱤ ᱪᱤᱲᱤ ᱵᱷᱚᱠᱛᱚ ᱠᱚ᱾ ᱥᱩᱫᱷᱟᱹᱨᱚᱜ ᱯᱮ ᱵᱷᱟᱹᱭ, ᱵᱟᱠᱷᱟᱱ ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱢᱮᱱᱟᱜ ᱠᱚᱣᱟ ᱱᱩᱠᱩ ᱠᱚ ᱵᱟᱰᱟᱭ ᱪᱟᱵᱟ ᱠᱮᱜᱼᱟ᱾ ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱵᱷᱚᱠᱛᱚ ᱠᱚᱢᱟ ᱵᱟᱹᱭ ᱵᱟᱹᱭ ᱛᱮᱠᱚ ᱠᱚ ᱠᱚᱢ ᱤᱫᱤᱜ ᱠᱟᱱᱟ᱾ ᱥᱟᱞᱠᱷᱟᱱ ᱢᱩᱨᱢᱩ ᱡᱟᱦᱟᱸ ᱛᱤᱱᱟᱹᱜ, ᱚᱠᱚᱭ ᱵᱷᱟᱹᱭ, ᱢᱟᱱᱮ ᱪᱮᱫ ᱞᱮᱠᱟ? ᱫᱷᱚᱨᱚ ᱡᱮ ᱢᱤᱫᱴᱤᱡ ᱜᱟᱹᱰᱤᱭᱟᱱ, ᱫᱷᱚᱨᱚ ᱡᱮ ᱚᱲᱟᱜ, ᱫᱷᱚᱨᱚ ᱤᱧ ᱵᱟᱵᱟ ᱜᱮ᱾ ᱤᱧ ᱫᱷᱚᱨᱚ ᱡᱮ ᱦᱟᱺᱰᱤ ᱵᱟᱹᱧ ᱪᱚᱰᱚᱨᱟ, ᱤᱧ ᱵᱟᱵᱟ ᱪᱮᱫ ᱚᱱᱟᱭ ᱢᱟᱱᱟᱣᱟ? ᱭᱟ, ᱤᱧ ᱵᱟᱵᱟ ᱞᱟᱹᱭ ᱜᱮᱭᱟ, ᱤᱧ ᱫᱚ ᱵᱷᱟᱹᱭ ᱥᱮᱫᱟᱭ ᱠᱷᱚᱱᱤᱧ ᱧᱮᱞ ᱟᱹᱜᱩ ᱟᱠᱟᱫᱼᱟ᱾ ᱤᱧ ᱵᱟᱵᱟᱭ ᱵᱚᱸᱜᱟ ᱞᱮᱫ ᱛᱟᱦᱮᱸᱫ ᱦᱟᱺᱰᱤ, ᱤᱧ ᱵᱟᱵᱟ ᱢᱟᱭᱟᱢᱮ ᱵᱚᱸᱜᱟ ᱞᱮᱫ ᱛᱟᱦᱮᱸᱫ, ᱤᱧ ᱵᱟᱵᱟ ᱱᱚᱝᱠᱟᱭ ᱵᱚᱸᱜᱟᱭᱮᱫ ᱛᱟᱦᱮᱸᱫ᱾ ᱟᱢ ᱫᱚ ᱤᱧᱤᱡ ᱦᱚᱯᱚᱱ ᱠᱟᱱᱟ, ᱤᱧ ᱢᱟᱱᱟᱧᱟ᱾ ᱢᱟᱱᱮ ᱚᱱᱮ ᱚᱱᱠᱟ ᱜᱮ ᱥᱟᱞᱠᱷᱟᱱ ᱢᱩᱨᱢᱩ ᱨᱤᱱ ᱡᱟᱦᱟᱸ ᱛᱤᱱᱟᱹᱜ ᱵᱷᱚᱠᱛᱚ ᱠᱚ ᱵᱟᱰᱟᱭ ᱠᱟᱛᱮ ᱵᱟᱹᱭ ᱵᱟᱹᱭ ᱛᱮ ᱟᱹᱰᱤ ᱜᱟᱱ ᱵᱷᱚᱠᱛᱚ ᱠᱚ ᱵᱟᱹᱜᱤ ᱤᱫᱤᱭᱟ ᱠᱟᱱᱟ᱾ ᱱᱤᱛᱚᱜ ᱫᱚ ᱯᱩᱨᱟᱹ ᱠᱚ ᱵᱟᱹᱜᱤ ᱤᱫᱤᱭᱟ ᱠᱟᱱᱟ᱾ ᱠᱷᱟᱹᱞᱤ ᱱᱚᱣᱟ ᱠᱷᱟᱹᱛᱤᱨ ᱱᱚᱣᱟ ᱡᱟᱦᱟᱸ ᱛᱤᱱ ᱨᱮ ᱧᱮᱞ ᱵᱤᱱ ᱦᱟᱸᱜ ᱥᱟᱞᱠᱷᱟᱱ ᱢᱩᱨᱢᱩ ᱛᱤᱨᱮ ᱢᱤᱴᱤᱝᱟ, ᱩᱱ ᱡᱚᱦᱚᱜ ᱫᱚ ᱟᱹᱰᱤ ᱠᱚᱢ ᱦᱚᱲ ᱠᱚ ᱛᱟᱦᱮᱱᱟ᱾ ᱡᱟᱦᱟᱸ ᱛᱤᱱᱟᱹᱜ, ᱡᱟᱦᱟᱸ ᱱᱚᱣᱟ ᱡᱮ ᱱᱚᱜᱼᱚᱭ ᱡᱟᱦᱟᱸ ᱞᱮᱠᱟᱱᱟᱜ ᱢᱤᱫᱴᱤᱡ ᱤᱥᱩ ᱱᱟᱦᱟᱜ ᱨᱟᱠᱟᱵ ᱠᱮᱜᱼᱟ, ᱥᱟᱨᱱᱟ ᱫᱷᱚᱨᱚᱢ ᱤᱥᱩ ᱱᱟᱦᱟᱜ ᱨᱟᱠᱟᱵ ᱠᱮᱜᱼᱟ, ᱦᱳᱭ, ᱦᱳᱭ᱾ ᱱᱚᱣᱟ ᱜᱮ ᱱᱟᱦᱟᱜ ᱟᱹᱫᱤᱵᱟᱹᱥᱤ ᱠᱚᱫᱚ ᱠᱩᱥᱤᱭᱟᱜ ᱠᱟᱱ ᱛᱟᱦᱮᱸ ᱠᱚ᱾ ᱢᱮᱱᱠᱷᱟᱱ ᱟᱹᱫᱤᱵᱟᱹᱥᱤ ᱠᱚ ᱩᱯᱟᱹᱭ ᱵᱟᱹᱪᱩᱜ ᱟᱹᱱᱤᱡ᱾ ᱡᱟᱦᱟᱸ ᱞᱮᱠᱟ ᱮᱴᱟᱜ ᱜᱟᱶᱛᱟ ᱠᱚ ᱵᱟᱠᱚ ᱪᱷᱩᱴᱟᱹᱜ ᱠᱟᱱᱟ ᱥᱟᱨᱱᱟ ᱫᱷᱚᱨᱚᱢ ᱤᱫᱤ ᱠᱟᱛᱮ, ᱢᱮᱱᱠᱷᱟᱱ ᱱᱚᱝᱠᱟ ᱫᱚᱠᱚ ᱫᱟᱹᱵᱤ ᱥᱟᱠᱟᱢ ᱫᱚᱠᱚ ᱮᱢᱮᱫ ᱜᱮᱭᱟ, ᱵᱟᱝ ᱫᱚ ᱱᱟᱦᱟᱜ ᱵᱟᱝᱟ᱾ ᱡᱟᱦᱟᱸ ᱞᱮᱠᱟ ᱥᱟᱞᱠᱷᱟᱱ ᱢᱩᱨᱢᱩ, ᱢᱟᱱᱮ ᱟᱹᱫᱤᱵᱟᱹᱥᱤ ᱠᱚ ᱠᱷᱚᱛᱚᱢ ᱵᱟᱠᱷᱨᱟ ᱛᱮ ᱡᱟᱦᱟᱸ ᱞᱮᱠᱟ ᱱᱟᱦᱟᱜ ᱥᱟᱨᱱᱟ ᱫᱷᱚᱨᱚᱢ ᱤᱫᱤ ᱠᱟᱛᱮ ᱡᱟᱦᱟᱸ ᱞᱮᱠᱟ ᱱᱤᱛᱚᱜ ᱪᱷᱩᱴᱟᱹᱣ ᱠᱟᱱᱟ, ᱢᱮᱱᱠᱷᱟᱱ ᱱᱩᱠᱩ ᱫᱚ ᱱᱟᱦᱟᱜ ᱱᱚᱣᱟ ᱥᱟᱨᱱᱟ ᱫᱷᱚᱨᱚᱢ ᱨᱮ ᱱᱚᱝᱠᱟ ᱱᱟᱦᱟᱜ ᱥᱤᱥᱴᱮᱢ ᱱᱟᱦᱟᱜ ᱥᱟᱨᱱᱟ ᱫᱷᱚᱨᱚᱢ ᱫᱚ ᱵᱚᱞᱤ ᱯᱨᱚᱛᱷᱟ ᱵᱟᱝ ᱛᱟᱦᱮᱸ ᱠᱚᱜᱼᱟ᱾ ᱟᱪᱪᱷᱟ᱾ ᱚᱱᱟ ᱥᱟᱨᱱᱟ ᱫᱷᱚᱨᱚᱢ ᱫᱚ ᱵᱚᱞᱤ ᱯᱨᱚᱛᱷᱟ ᱵᱟᱝ ᱛᱟᱦᱮᱱᱟ, ᱦᱤᱱᱫᱩ ᱫᱷᱚᱨᱚᱢ ᱞᱮᱠᱟ ᱯᱩᱨᱟᱹ ᱚᱱᱟ ᱫᱚ᱾ ᱦᱤᱱᱫᱩ ᱥᱟᱨᱱᱟ, ᱡᱟᱦᱟᱸ ᱦᱤᱱᱫᱩ ᱫᱷᱚᱨᱚᱢ ᱡᱟᱦᱟᱸ ᱵᱚᱱ ᱞᱟᱹᱭᱟ ᱥᱟᱨᱱᱟ ᱫᱷᱚᱨᱚᱢ, ᱚᱱᱟ ᱥᱟᱨᱱᱟ ᱫᱷᱚᱨᱚᱢ ᱜᱮ᱾ ᱥᱟᱞᱠᱷᱟᱱ ᱢᱩᱨᱢᱩᱣᱟᱜ ᱫᱚ ᱯᱩᱨᱟᱹ ᱚᱱᱟ ᱨᱮᱱᱟᱜ ᱜᱮ, ᱦᱤᱱᱫᱩ ᱫᱷᱚᱨᱚᱢ ᱨᱮᱱᱟᱜ ᱜᱮ ᱥᱟᱨᱱᱟ ᱫᱷᱚᱨᱚᱢ ᱫᱚ, ᱦᱤᱱᱫᱩ ᱥᱟᱨᱱᱟ᱾ ᱟᱪᱪᱷᱟ᱾ ᱵᱚᱞᱤ ᱯᱨᱚᱛᱷᱟ ᱵᱟᱝ ᱛᱟᱦᱮᱱᱟ, ᱦᱟᱺᱰᱤ ᱪᱚᱰᱚᱨ ᱵᱟᱝ ᱛᱟᱦᱮᱱᱟ, ᱟᱵᱚ, ᱴᱷᱤᱠ ᱜᱮᱭᱟ, ᱰᱟᱸᱰᱚᱢ ᱵᱟᱝ ᱛᱟᱦᱮᱱᱟ᱾ ᱮᱴᱟᱜ ᱜᱟᱛᱟᱠ ᱨᱮᱱ ᱦᱚᱲ ᱧᱮᱞ ᱠᱚᱵᱤᱱ ᱥᱮ, ᱩᱱᱠᱩᱣᱟᱜ ᱦᱚᱸ ᱰᱟᱸᱰᱚᱢ ᱫᱚ ᱢᱮᱱᱟᱜ ᱜᱮᱭᱟ ᱵᱷᱟᱹᱭ, ᱵᱟᱹᱪᱩᱜ ᱫᱚ ᱵᱟᱹᱪᱩᱜ ᱟᱹᱱᱤᱡ ᱢᱮᱱᱛᱮ, ᱚᱱᱟ ᱫᱚ ᱵᱟᱝ ᱠᱟᱱᱟ ᱢᱮᱱᱛᱮ᱾ ᱢᱮᱱᱠᱷᱟᱱ ᱡᱟᱦᱟᱸ ᱞᱮᱠᱟ ᱚᱸᱰᱮ ᱠᱚ ᱞᱟᱜᱟ ᱠᱮᱫᱮᱭᱟ ᱟᱨ ᱚᱸᱰᱮ ᱡᱟᱦᱟᱸ ᱞᱮᱠᱟᱱᱟᱜ ᱢᱤᱫᱴᱤᱡ ᱤᱥᱩ ᱨᱮᱱᱟᱜ ᱡᱟᱦᱟᱸ ᱞᱮᱠᱟ ᱛᱮᱭᱟᱨᱮᱜᱼᱟ, ᱛᱚ ᱧᱮᱞ ᱵᱤᱱ ᱥᱮ, ᱚᱱᱟ ᱵᱷᱤᱰᱤᱭᱳ ᱨᱮ ᱢᱤᱫᱴᱤᱡ ᱧᱮᱞ ᱛᱟᱦᱮᱸᱫ, ᱴᱷᱤᱠ ᱜᱮᱭᱟ, ᱟᱢ ᱵᱚᱸᱜᱟ ᱠᱟᱱ ᱠᱷᱟᱱ ᱫᱚ ᱟᱢᱟᱜ ᱢᱚᱪᱟ ᱠᱷᱚᱱᱟᱜ ᱰᱟᱹᱝᱨᱤ ᱪᱤᱠᱟᱹᱛᱮ ᱩᱰᱩᱠ ᱮᱱᱟ? ᱰᱟᱹᱝᱨᱤ ᱠᱟᱱᱟ ᱠᱚ᱾ ᱦᱳᱭ, ᱦᱳᱭ, ᱚᱱᱟ ᱠᱟᱛᱷᱟ ᱢᱟ ᱟᱸᱡᱚᱢ ᱟᱠᱟᱱ ᱜᱮᱭᱟ, ᱦᱳᱭ᱾ ᱟᱸᱡᱚᱢ ᱟᱠᱟᱫ ᱵᱤᱱ ᱥᱮ? ᱦᱳᱭ, ᱟᱸᱡᱚᱢ ᱭᱟ ᱵᱷᱟᱹᱭ, ᱟᱢᱟᱜ ᱵᱚᱸᱜᱟ ᱠᱟᱱ ᱫᱚ ᱰᱟᱹᱝᱨᱤ ᱠᱟᱱᱟ ᱠᱚ, ᱪᱤᱠᱟᱹᱛᱮᱢ ᱞᱟᱹᱭ ᱫᱟᱲᱮᱭᱟᱜ ᱠᱟᱱᱟ? ᱟᱨ ᱢᱤᱫᱴᱤᱡ ᱵᱷᱤᱰᱤᱭᱳ ᱨᱮ ᱢᱤᱫᱴᱤᱡ ᱤᱭᱟᱹᱭ ᱛᱟᱦᱮᱸ, ᱥᱟᱞᱠᱷᱟᱱ ᱢᱩᱨᱢᱩ ᱫᱩᱲᱩᱵ ᱟᱠᱟᱱᱟᱭ, ᱛᱟᱭᱱᱚᱢ ᱨᱮ ᱟᱨ ᱢᱤᱫ ᱦᱚᱲᱮ ᱵᱷᱟᱥᱚᱱᱮᱜᱼᱟ, ᱩᱱᱤᱭᱟᱜ ᱧᱩᱛᱩᱢ ᱫᱚ ᱵᱟᱹᱧ ᱞᱟᱹᱭᱮᱜᱼᱟ, ᱟᱹᱵᱤᱱ ᱦᱚᱸ ᱵᱟᱰᱟᱭ ᱜᱮᱭᱟ᱾ ᱥᱤᱫᱩ ᱢᱩᱨᱢᱩ ᱠᱷᱚᱱᱟᱜ ᱦᱚᱸ ᱢᱟᱨᱟᱝ ᱜᱮᱭᱟ ᱥᱟᱞᱠᱷᱟᱱ ᱢᱩᱨᱢᱩ ᱫᱚ᱾ ᱟᱪᱪᱷᱟ, ᱟᱪᱪᱷᱟ᱾ ᱵᱩᱡᱷᱟᱹᱣ? ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱧᱟᱢᱚᱜᱼᱟ, ᱧᱮᱞ ᱵᱤᱱ ᱦᱟᱸᱜ᱾ ᱟᱪᱪᱷᱟ, ᱥᱤᱫᱩ ᱢᱩᱨᱢᱩ ᱠᱷᱚᱱᱟᱜ ᱦᱚᱸ ᱢᱟᱨᱟᱝ ᱜᱮᱭᱟ ᱥᱟᱞᱠᱷᱟᱱ ᱢᱩᱨᱢᱩ ᱫᱚ᱾ ᱟᱪᱪᱷᱟ, ᱟᱪᱪᱷᱟ᱾ ᱪᱤᱠᱟᱹᱛᱮ ᱵᱷᱟᱹᱭ ᱢᱟᱨᱟᱝᱟ? ᱪᱤᱠᱟᱹᱛᱮ ᱢᱟᱨᱟᱝᱟ? ᱥᱤᱫᱩ ᱠᱟᱹᱱᱦᱩ ᱡᱩᱫᱤ ᱵᱟᱠᱚ ᱛᱟᱦᱮᱸ ᱠᱚᱜᱼᱟ, ᱢᱮᱱᱠᱷᱟᱱ ᱫᱚ ᱱᱚᱣᱟ ᱫᱤᱥᱚᱢ ᱯᱩᱨᱟᱹ ᱟᱹᱠᱷᱨᱤᱧ ᱠᱚᱜᱼᱟ᱾ ᱩᱱᱠᱩ ᱢᱮᱱᱟᱜ ᱠᱚᱛᱮ, ᱩᱱᱠᱩ ᱠᱚ ᱛᱟᱦᱮᱸ ᱞᱮᱱᱛᱮ, ᱩᱱᱠᱩ ᱠᱚ ᱦᱟᱥᱟ ᱫᱚᱠᱚ ᱵᱟᱧᱪᱟᱣ ᱦᱚᱴᱚ ᱟᱠᱟᱫ ᱵᱚᱱᱟ᱾ ᱦᱳᱭ, ᱦᱳᱭ᱾ ᱟᱨ ᱪᱮᱫ ᱦᱟᱥᱟ ᱨᱮ ᱵᱟᱧᱪᱟᱜᱼᱟ? ᱚᱠᱟᱨᱮ ᱦᱟᱥᱟ, ᱚᱠᱟ ᱨᱮᱠᱚ ᱨᱮᱡᱮᱫ ᱢᱮᱱᱛᱮ? ᱡᱩᱫᱤ ᱚᱱᱠᱟ ᱡᱩᱫᱤ ᱟᱢ ᱡᱩᱫᱤ ᱚᱱᱠᱟ ᱦᱟᱥᱟ ᱵᱟᱧᱪᱟᱣ ᱦᱚᱲ ᱠᱟᱱᱟᱢ, ᱫᱚ ᱟᱹᱵᱤᱱᱟᱜ ᱱᱚᱣᱟ ᱨᱮᱠᱚᱨᱰᱤᱝ ᱟᱹᱵᱤᱱ ᱫᱚ ᱚᱱᱟ ᱞᱟᱹᱭ ᱥᱟᱱᱟᱧᱟ, ᱟᱢ ᱡᱩᱫᱤ ᱦᱟᱥᱟ ᱡᱩᱫᱤ ᱚᱱᱠᱟ ᱵᱟᱧᱪᱟᱣ ᱠᱟᱛᱷᱟᱢ ᱞᱟᱹᱭᱮᱫ ᱛᱟᱦᱮᱸᱫ, ᱠᱚᱞᱤᱝᱜᱚ ᱱᱚᱜᱚᱨ ᱡᱮ ᱩᱱ ᱥᱮᱬᱟ ᱦᱟᱡᱟᱨ ᱦᱟᱡᱟᱨ ᱮᱠᱚᱨ ᱡᱮ ᱚᱸᱰᱮ ᱠᱚ ᱨᱮᱡ ᱠᱮᱫ ᱠᱚᱣᱟ, ᱚᱸᱰᱮ ᱦᱟᱥᱟ ᱵᱟᱢ ᱵᱟᱧᱪᱟᱣ ᱫᱟᱲᱮᱭᱟᱜᱼᱟ ᱪᱮᱫ ᱠᱷᱟᱹᱛᱤᱨ? ᱟᱢ ᱚᱸᱰᱮᱢ ᱫᱚᱞᱟᱞ ᱜᱤᱨᱤ ᱠᱮᱜᱼᱟ, ᱚᱱᱟ ᱪᱮᱫ ᱚᱱᱟ ᱦᱟᱥᱟ ᱵᱟᱝ ᱠᱟᱱᱛᱮ ᱥᱮ ᱪᱮᱫ ᱠᱟᱱᱟ ᱚᱱᱟ ᱫᱚ? ᱚᱱᱟ ᱫᱚ ᱩᱱᱟᱹᱜ ᱡᱮ ᱩᱱᱟᱹᱜ ᱞᱟᱲᱠᱟ ᱵᱚᱭᱦᱟ ᱠᱚ ᱚᱸᱰᱮ ᱠᱚ ᱜᱚᱡ ᱦᱚᱪᱚᱭᱮᱱᱟ, ᱥᱚᱦᱤᱫ ᱮᱱᱟ ᱠᱚ, ᱡᱟᱦᱟᱸ ᱞᱮᱠᱟ ᱠᱩᱲᱤ ᱦᱚᱯᱚᱱᱟᱜ ᱡᱟᱦᱟᱸ ᱞᱮᱠᱟ ᱥᱛᱚᱱ ᱠᱚ ᱜᱮᱫ ᱠᱮᱫ ᱛᱟᱠᱚᱣᱟ, ᱜᱮᱫ ᱠᱷᱟᱸᱰᱨᱟᱹ ᱠᱮᱫ ᱛᱟᱠᱚᱣᱟ ᱠᱚ, ᱚᱱᱟ ᱫᱚ ᱦᱟᱥᱟ ᱵᱟᱝ ᱛᱟᱦᱮᱸ ᱞᱮᱱ ᱛᱟᱦᱮᱸᱫ ᱛᱟᱠᱚ ᱠᱤ? ᱟᱨ ᱟᱢ ᱚᱠᱟᱨᱮ ᱪᱮᱫ ᱦᱟᱥᱟᱢ ᱵᱟᱧᱪᱟᱣ ᱠᱟᱜᱼᱟ? ᱚᱠᱟᱨᱮ ᱢᱤᱫ ᱪᱩᱯᱩᱫ ᱜᱟᱱ ᱦᱟᱥᱟᱭ ᱵᱟᱧᱪᱟᱣ ᱠᱟᱜᱼᱟ, ᱥᱮ ᱚᱠᱟᱨᱮ ᱡᱚᱨᱭᱟᱭᱟ ᱚᱱᱟ ᱥᱟᱞᱠᱷᱟᱱ ᱢᱩᱨᱢᱩ, ᱚᱠᱟᱨᱮ ᱯᱚᱨᱤᱥᱨᱟᱭ ᱡᱚᱨᱭᱟᱭᱟ, ᱚᱱᱟ ᱤᱱᱟᱹ ᱤᱱᱥᱟᱱᱟᱜ ᱦᱟᱥᱟ ᱦᱚᱸ ᱵᱟᱧᱪᱟᱣ ᱠᱟᱜᱼᱟ ᱥᱮ? ᱫᱚᱨᱞᱟᱞ ᱥᱟᱞᱟ ᱥᱟᱞᱠᱷᱟᱱ᱾ ᱟᱫᱚ ᱜᱚᱝᱠᱮ, ᱢᱩᱪᱟᱹᱫ ᱨᱮ ᱟᱨᱦᱚᱸ ᱱᱚᱣᱟ ᱞᱤᱧ ᱢᱮᱱᱟ, ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱡᱟᱸᱜᱮ ᱫᱟᱨᱟᱢ ᱨᱮ ᱡᱟᱦᱟᱸ ᱛᱤᱱᱟᱹᱜ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟ ᱞᱮ ᱛᱟᱦᱮᱸ ᱠᱟᱱᱟ᱾ ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞᱟᱜ ᱠᱟᱹᱢᱤ ᱦᱚᱨᱟ ᱧᱮᱞ ᱵᱟᱲᱟ ᱠᱟᱛᱮ ᱟᱹᱵᱤᱱ ᱪᱮᱫ ᱢᱮᱱ ᱥᱟᱱᱟ ᱵᱤᱱᱟ? ᱵᱟᱝ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱞᱟᱹᱭ ᱥᱟᱱᱟᱧᱟ, ᱡᱟᱦᱟᱸ ᱛᱤᱱᱟᱹᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱞᱮᱠᱟ ᱥᱟᱞᱠᱷᱟᱱ ᱦᱟᱜ ᱠᱚ ᱡᱟᱦᱟᱸ ᱞᱮᱠᱟ ᱠᱚ ᱵᱤᱨᱳᱫᱷᱮ ᱠᱟᱱ ᱛᱟᱦᱮᱸᱫ, ᱢᱮᱱᱠᱷᱟᱱ ᱵᱤᱨᱳᱫᱷ ᱫᱚ ᱠᱷᱩᱵ ᱡᱳᱨᱥᱳᱨ ᱜᱮ ᱪᱟᱹᱞᱩ ᱟᱠᱟᱱᱟ᱾ ᱡᱟᱦᱟᱸ ᱞᱮᱠᱟ ᱱᱚᱣᱟ ᱵᱟᱞᱮᱥᱚᱨ ᱰᱤᱥᱴᱨᱤᱠᱴ ᱫᱚ ᱱᱟᱦᱟᱜ ᱡᱟᱦᱟᱸ ᱞᱮᱠᱟ ᱱᱩᱠᱩ ᱛᱟᱞᱟᱨᱮ ᱪᱤᱲᱤ ᱪᱤᱢᱲᱤ ᱢᱮᱱᱟᱜ ᱠᱚᱣᱟ, ᱥᱟᱞᱠᱷᱟᱱ ᱵᱷᱚᱠᱛᱚ ᱢᱤᱢᱤᱫᱴᱟᱝ ᱠᱚ ᱵᱚᱞᱚ ᱦᱮᱡ ᱟᱠᱟᱱᱟ, ᱢᱮᱱᱠᱷᱟᱱ ᱩᱱᱠᱩ ᱦᱚᱸᱞᱮ ᱵᱟᱲᱟᱭ ᱧᱟᱢ ᱟᱠᱟᱫ ᱠᱚᱣᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱱᱮ ᱵᱷᱟᱨᱚᱛ ᱡᱟᱠᱟᱛ ᱨᱮᱱ ᱦᱚᱲ ᱱᱟᱦᱟᱜ ᱠᱟᱛᱷᱟᱧ ᱞᱟᱹᱭᱮᱫᱼᱟ᱾ ᱦᱳᱭ᱾ ᱩᱱᱠᱩ ᱢᱟ ᱨᱟᱯᱟᱜ ᱛᱚᱨᱚᱡ ᱟᱠᱟᱫ ᱠᱚᱣᱟ, ᱢᱮᱱᱠᱷᱟᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱤᱫᱴᱤᱡ ᱠᱚᱢᱡᱩᱨᱤ ᱛᱟᱦᱮᱸ ᱫᱚᱦᱚᱜ ᱠᱟᱱ ᱛᱟᱠᱚᱣᱟ, ᱱᱚᱣᱟ ᱫᱚ ᱱᱟᱦᱟᱜ ᱤᱧ ᱱᱟᱦᱟᱜ ᱤᱧ ᱞᱟᱹᱭᱮᱫᱼᱟ᱾ ᱛᱚ ᱥᱟᱞᱠᱷᱟᱱ ᱢᱩᱨᱢᱩ ᱡᱟᱦᱟᱸ ᱞᱮᱠᱟ ᱱᱟᱦᱟᱜ ᱪᱷᱩᱴᱟᱹᱣ ᱠᱟᱱᱟ, ᱡᱟᱦᱟᱸ ᱞᱮᱠᱟ ᱡᱩᱫᱤ ᱱᱩᱠᱩ ᱡᱩᱫᱤ ᱚᱵᱚᱦᱮᱲᱟ ᱟᱠᱟᱱ ᱠᱷᱟᱱ ᱫᱚ ᱵᱟᱰᱟᱭ ᱠᱟᱜ ᱵᱤᱱ, ᱥᱟᱞᱠᱷᱟᱱ ᱢᱩᱨᱢᱩ ᱮᱠᱞᱟ ᱛᱮ ᱱᱚᱣᱟ ᱫᱤᱥᱚᱢ ᱫᱚᱭ ᱡᱚᱢ ᱪᱟᱵᱟᱭᱟ᱾ ᱯᱩᱨᱟᱹ ᱟᱹᱫᱤᱵᱟᱹᱥᱤ ᱠᱚ ᱯᱩᱨᱟᱹ ᱟᱠᱚ ᱚᱥᱛᱤᱛᱚ ᱯᱩᱨᱟᱹᱭ ᱢᱩᱪᱟᱹᱫᱟ᱾ ᱡᱟᱦᱟᱸ ᱞᱮᱠᱟ ᱟᱠᱚ ᱡᱟᱝ ᱵᱟᱦᱟ ᱠᱚ ᱵᱚᱦᱮᱞᱮᱫ ᱛᱟᱦᱮᱸ ᱞᱮᱠᱟ, ᱚᱱᱟ ᱡᱟᱝ ᱵᱟᱦᱟ ᱦᱚᱸ ᱵᱚᱦᱮᱞ ᱦᱚᱸ ᱯᱩᱨᱟᱹ, ᱚᱱᱟ ᱱᱟᱜᱟᱢ ᱦᱚᱸ ᱯᱩᱨᱟᱹ ᱢᱩᱪᱟᱹᱫᱚᱜᱼᱟ᱾ ᱡᱟᱦᱟᱸ ᱞᱮᱠᱟ ᱟᱹᱫᱤᱵᱟᱹᱥᱤ ᱠᱚ ᱯᱚᱨᱚᱵᱽ ᱯᱚᱨᱵᱟᱱᱤ ᱠᱚ ᱢᱮᱱᱟᱜ, ᱚᱱᱟ ᱦᱚᱸ ᱯᱩᱨᱟᱹ ᱢᱩᱪᱟᱹᱫᱚᱜᱼᱟ᱾ ᱥᱟᱞᱠᱷᱟᱱ ᱢᱩᱨᱢᱩ ᱚᱠᱟ ᱞᱮᱠᱟ ᱱᱟᱦᱟᱜ ᱱᱤᱛᱚᱜ ᱮ ᱪᱷᱩᱴᱟᱹᱣ ᱟᱠᱟᱱᱟ, ᱡᱟᱦᱟᱸ ᱞᱮᱠᱟ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛᱚᱜ ᱡᱟᱦᱟᱸ ᱞᱮᱠᱟ ᱠᱟᱹᱢᱤ ᱠᱚ ᱡᱟᱦᱟᱸ ᱞᱮᱠᱟ ᱠᱚᱢ ᱧᱮᱞᱚᱜ ᱠᱟᱱ ᱛᱟᱠᱚᱣᱟ, ᱢᱮᱱᱠᱷᱟᱱ ᱧᱮᱞᱚᱜ ᱠᱟᱱ ᱛᱟᱠᱚ ᱜᱮᱭᱟ, ᱢᱮᱱᱠᱷᱟᱱ ᱡᱟᱦᱟᱸ ᱞᱮᱠᱟ ᱱᱤᱛᱚᱜ ᱞᱟᱹᱭᱟ, ᱱᱚᱣᱟ ᱫᱚ ᱱᱟᱦᱟᱜ ᱞᱟᱹᱭᱟᱹᱧ ᱥᱮ ᱵᱟᱝᱜᱮ, ᱟᱨ ᱱᱟᱦᱟᱜ ᱠᱚ ᱟᱹᱲᱤᱥᱚᱜᱼᱟ ᱱᱟᱦᱟᱜ ᱵᱟᱠᱷᱟᱱ ᱦᱟᱸᱜ᱾ ᱱᱚᱣᱟ ᱚᱠᱟ ᱱᱟᱦᱟᱜ ᱥᱟᱹᱨᱤᱭᱟ, ᱛᱚ ᱤᱧ ᱫᱚ ᱱᱟᱦᱟᱜ ᱜᱚᱴᱟ ᱜᱚᱴᱟ ᱜᱤᱧ ᱫᱟᱬᱟᱱ ᱠᱟᱱᱟ ᱟᱨ ᱜᱚᱴᱟ ᱜᱚᱴᱟ ᱜᱮ ᱱᱟᱦᱟᱜ ᱤᱧ ᱧᱮᱞᱮᱜᱼᱟ᱾ ᱦᱳᱭ᱾ ᱛᱚ ᱡᱟᱦᱟᱸ ᱞᱮᱠᱟ ᱱᱤᱛᱚᱜ ᱫᱚ ᱜᱟᱶᱛᱟ ᱫᱚ ᱱᱟᱦᱟᱜ ᱯᱩᱨᱟᱹ ᱯᱟᱱ ᱫᱚᱠᱟᱱ ᱫᱚ ᱟᱹᱰᱤ ᱜᱟᱱ ᱠᱚᱢᱚᱜᱼᱟ ᱴᱚᱞᱟ ᱨᱮ, ᱡᱟᱦᱟᱸ ᱞᱮᱠᱟ ᱢᱤᱫᱴᱤᱡ ᱴᱚᱞᱟ ᱨᱮᱜᱮ ᱟᱹᱰᱤ ᱜᱟᱱ ᱜᱟᱶᱛᱟ ᱱᱤᱛᱚᱜ ᱢᱮᱱᱟᱜᱼᱟ᱾ ᱛᱚ ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱞᱮᱠᱟ ᱱᱤᱛᱚᱜ ᱢᱤᱫᱴᱤᱡ ᱪᱷᱩᱴᱟᱹᱣ ᱠᱟᱱᱟᱭ, ᱢᱮᱱᱠᱷᱟᱱ ᱟᱠᱚᱣᱟᱜ ᱪᱷᱩᱴᱟᱹᱣ ᱨᱮ ᱡᱟᱦᱟᱸ ᱞᱮᱠᱟ ᱟᱠᱚ ᱫᱚ ᱥᱴᱮᱡᱽ ᱨᱮᱜᱮ ᱵᱷᱟᱥᱚᱱ ᱛᱟᱦᱮᱸ ᱫᱚᱦᱚᱜ ᱠᱟᱱᱟ, ᱢᱮᱱᱠᱷᱟᱱ ᱚᱲᱟᱜ ᱛᱮ ᱡᱟᱦᱟᱸ ᱞᱮᱠᱟ ᱵᱟᱝ ᱥᱮᱴᱮᱨᱚᱜ ᱠᱟᱱᱟ, ᱚᱱᱟ ᱠᱷᱟᱹᱛᱤᱨ ᱜᱮ ᱱᱟᱦᱟᱜ ᱡᱟᱦᱟᱸ ᱞᱮᱠᱟ ᱥᱟᱞᱠᱷᱟᱱ ᱢᱩᱨᱢᱩ ᱡᱟᱦᱟᱸ ᱞᱮᱠᱟ ᱱᱤᱛᱚᱜ ᱡᱟᱦᱟᱸ ᱞᱮᱠᱟ ᱠᱟᱹᱢᱤ ᱠᱟᱱᱟ ᱨᱮᱜᱩᱞᱟᱨᱞᱤ, ᱡᱟᱦᱟᱸ ᱞᱮᱠᱟ ᱩᱱᱤ ᱧᱟᱢᱮᱜᱼᱟ, ᱡᱟᱦᱟᱸ ᱞᱮᱠᱟ ᱩᱱᱤ ᱢᱟᱱᱮ ᱮᱠᱪᱩᱭᱮᱞᱤ ᱯᱩᱭᱥᱟᱹ ᱛᱮᱢᱟ ᱚᱵᱷᱟᱵ ᱵᱟᱝ ᱦᱚᱪᱚᱭᱮᱭᱟ ᱥᱮ ᱩᱱᱤ ᱢᱟ᱾ ᱦᱳᱭ, ᱦᱳᱭ᱾ ᱯᱩᱭᱥᱟᱹ ᱛᱮ ᱚᱵᱷᱟᱵ ᱵᱟᱹᱱᱩᱜᱼᱟ, ᱢᱮᱱᱠᱷᱟᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱢᱮᱱᱟᱜ ᱠᱚᱣᱟ, ᱩᱱᱠᱩ ᱫᱚ ᱡᱟᱦᱟᱸ ᱞᱮᱠᱟ ᱱᱩᱠᱩ ᱫᱚ ᱪᱟᱹᱥᱤ ᱢᱩᱞᱤᱭᱟᱹ ᱦᱚᱲ ᱠᱟᱱᱟ ᱠᱚ᱾ ᱦᱳᱭ, ᱦᱳᱭ᱾ ᱛᱚ ᱚᱱᱟ ᱠᱷᱟᱹᱛᱤᱨ ᱱᱟᱦᱟᱜ ᱱᱩᱠᱩ ᱠᱟᱹᱴᱤᱡ ᱚᱱᱠᱟ ᱱᱟᱦᱟᱜ ᱥᱯᱤᱰ ᱵᱟᱝᱠᱚ ᱪᱟᱞᱟᱣ ᱫᱟᱲᱮᱭᱟᱜ ᱠᱟᱱᱟ, ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱮᱱᱮᱢ ᱫᱚ ᱟᱹᱰᱤ ᱜᱟᱱ ᱢᱮᱱᱟᱜ ᱛᱟᱭᱟ᱾ ᱥᱟᱞᱠᱷᱟᱱ ᱢᱩᱨᱢᱩ ᱛᱤᱨᱮ ᱵᱟᱭ ᱛᱟᱦᱮᱸ ᱞᱮᱱ ᱛᱟᱦᱮᱸᱫ, ᱩᱱ ᱚᱱᱟ ᱢᱟᱲᱟᱝ ᱠᱷᱚᱱᱟᱜ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱮᱱᱟᱜᱼᱟ᱾ ᱦᱳᱭ, ᱦᱳᱭ᱾ ᱟᱨ ᱛᱟᱦᱮᱸ ᱞᱮᱱ ᱛᱟᱦᱮᱸᱱ ᱜᱮ᱾ ᱥᱟᱞᱠᱷᱟᱱ ᱢᱩᱨᱢᱩ ᱫᱚ ᱦᱚᱞᱟ ᱢᱟᱦᱟᱸᱫᱮᱨᱤᱡ ᱛᱩᱭᱩ ᱠᱟᱱᱟ, ᱡᱟᱦᱟᱸ ᱞᱮᱠᱟ ᱫᱚᱱ ᱤᱭᱟᱹ ᱠᱟᱱᱟ, ᱡᱟᱦᱟᱸ ᱞᱮᱠᱟ ᱡᱩᱫᱤ ᱥᱟᱞᱠᱷᱟᱱ ᱢᱩᱨᱢᱩ ᱢᱟᱱᱮ ᱪᱮᱫ ᱞᱮᱠᱟ ᱢᱟᱱᱮ ᱫᱚᱱ ᱠᱷᱟᱸᱡᱚ ᱠᱟᱱᱟ, ᱡᱟᱦᱟᱸ ᱞᱮᱠᱟ ᱥᱮᱸᱜᱮᱞ ᱚᱵᱷᱤᱡᱟᱱ, ᱥᱮᱸᱜᱮᱞ ᱢᱟᱱᱮ ᱥᱮᱸᱜᱮᱞ ᱞᱟᱹᱭ ᱞᱮᱠᱷᱟᱱ ᱫᱚ ᱯᱩᱨᱟᱹ ᱥᱮᱸᱜᱮᱞ ᱜᱮ, ᱡᱟᱦᱟᱸ ᱞᱮᱠᱟ ᱥᱮᱸᱜᱮᱞ ᱛᱮᱫᱚ ᱚᱛᱚ ᱞᱚ ᱛᱚᱨᱚᱡᱚᱜᱼᱟ᱾ ᱡᱟᱦᱟᱸ ᱞᱮᱠᱟ ᱱᱤᱛᱚᱜ ᱡᱟᱦᱟᱸ ᱞᱮᱠᱟ ᱢᱟᱹᱡᱷᱤ ᱯᱟᱨᱜᱟᱱᱟ ᱢᱚᱦᱚᱞ ᱠᱚ ᱡᱟᱦᱟᱸ ᱞᱮᱠᱟ ᱟᱹᱰᱤ ᱜᱟᱱᱮ ᱞᱚ ᱛᱚᱨᱚᱡ ᱠᱮᱫ ᱠᱚᱣᱟ᱾ ᱟᱫᱚ ᱵᱟᱹᱠᱤ ᱱᱟᱦᱟᱜ ᱢᱮᱱᱟᱜᱼᱟ ᱢᱤᱫᱴᱤᱡ ᱫᱚ ᱵᱟᱝᱜᱮ, ᱛᱤᱱᱟᱹᱜ ᱜᱟᱱ ᱥᱮᱸᱜᱮᱞ ᱪᱚ ᱱᱟᱜ ᱢᱮᱱᱟᱜᱼᱟ, ᱥᱮᱸᱜᱮᱞ ᱚᱱᱟ ᱫᱚ ᱱᱟᱜ ᱦᱟᱱᱟ ᱯᱟᱥᱴᱟ ᱱᱟᱣᱟ ᱯᱟᱥᱴᱟ ᱥᱟᱨᱟ ᱥᱮᱸᱜᱮᱞ, ᱱᱤᱛᱚᱜ ᱫᱚ ᱯᱩᱨᱟᱹ ᱥᱮᱸᱜᱮᱞ ᱚᱵᱷᱤᱡᱟᱱ ᱨᱮ ᱥᱟᱨᱟ ᱥᱮᱸᱜᱮᱞ ᱵᱮᱱᱟᱣ ᱟᱠᱟᱱᱟ᱾ ᱟᱨ ᱚᱱᱟ ᱥᱟᱨᱟ ᱥᱮᱸᱜᱮᱞ ᱨᱮᱫᱚ ᱱᱤᱛᱚᱜ ᱱᱟᱦᱟᱜ ᱡᱩᱞᱩᱜᱼᱟ ᱱᱟᱦᱟᱜ ᱥᱟᱞᱠᱷᱟᱱ ᱢᱩᱨᱢᱩ ᱜᱮ᱾ ᱟᱡ ᱜᱮ? ᱟᱡ ᱜᱮ ᱱᱟᱦᱟᱜ ᱡᱩᱞᱩᱜᱼᱟ᱾ ᱱᱚᱣᱟ ᱫᱚ ᱯᱩᱨᱟᱹ ᱢᱩᱪᱟᱹᱫ ᱨᱮ ᱱᱚᱣᱟ ᱠᱟᱛᱷᱟᱧ ᱞᱟᱹᱭ ᱟᱵᱤᱱ ᱠᱟᱱᱟ᱾ ᱚᱠᱟ ᱥᱮᱸᱜᱮᱞ ᱱᱤᱛᱚᱜ ᱥᱟᱞᱠᱷᱟᱱ ᱢᱩᱨᱢᱩ ᱱᱤᱛᱚᱜ ᱮ ᱞᱟᱜᱟᱣ ᱟᱠᱟᱫᱼᱟ ᱡᱟᱦᱟᱸ ᱞᱮᱠᱟ ᱱᱚᱣᱟ ᱵᱷᱟᱨᱚᱛ ᱫᱤᱥᱚᱢ ᱨᱮ, ᱚᱱᱟ ᱥᱮᱸᱜᱮᱞ ᱛᱮᱜᱮ ᱞᱚ ᱛᱚᱨᱚᱡᱚᱜᱼᱟᱭ᱾ ᱱᱚᱣᱟ ᱫᱚ ᱯᱩᱨᱟᱹ ᱴᱷᱟᱹᱣᱠᱟᱹ ᱠᱟᱱᱟ᱾ ᱟᱨ ᱟᱹᱰᱤ ᱜᱟᱱ ᱟᱹᱫᱤᱵᱟᱹᱥᱤ ᱱᱤᱛᱚᱜ ᱠᱚ ᱵᱟᱰᱟᱭ ᱦᱩᱭ ᱠᱮᱜᱼᱟ ᱥᱟᱞᱠᱷᱟᱱ ᱢᱩᱨᱢᱩᱣᱟᱜ ᱯᱩᱨᱟᱹ ᱡᱟᱦᱟᱸ ᱞᱮᱠᱟ ᱟᱡᱟᱜ ᱠᱮᱨᱤ ᱠᱮᱢᱨᱤ ᱠᱟᱛᱷᱟ ᱡᱟᱦᱟᱸ ᱞᱮᱠᱟ ᱵᱟᱰᱟᱭ ᱦᱩᱭ ᱠᱮᱜᱼᱟ᱾ ᱢᱮᱱᱠᱷᱟᱱ ᱡᱩᱫᱤ ᱥᱟᱞᱠᱷᱟᱱ ᱢᱩᱨᱢᱩ ᱴᱷᱮᱱ ᱱᱚᱣᱟ ᱦᱚᱸ ᱢᱩᱪᱟᱹᱫ ᱠᱟᱛᱷᱟ ᱱᱚᱣᱟ ᱦᱚᱸ ᱤᱧ ᱞᱟᱹᱭ ᱥᱟᱱᱟᱧ ᱠᱟᱱᱟ, ᱡᱟᱦᱟᱸ ᱡᱩᱫᱤ ᱱᱚᱣᱟ ᱯᱮ ᱟᱸᱡᱚᱢᱮᱜᱼᱟ, ᱱᱚᱣᱟ ᱞᱟᱹᱭ ᱥᱟᱱᱟᱧ ᱠᱟᱱᱟ, ᱡᱩᱫᱤ ᱟᱯᱮ ᱡᱩᱫᱤ ᱟᱵᱚᱣᱟᱜ ᱯᱨᱟᱠᱨᱤᱛᱤᱠ ᱯᱩᱡᱟᱹ ᱡᱩᱫᱤ ᱟᱯᱮ ᱡᱩᱫᱤ ᱵᱟᱧᱪᱟᱣ ᱥᱟᱱᱟᱭᱮᱫ ᱯᱮ ᱠᱷᱟᱱ ᱫᱚ, ᱢᱮᱱᱠᱷᱟᱱ ᱢᱟᱨᱮ ᱰᱟᱦᱟᱨ ᱵᱟᱹᱜᱤ ᱠᱟᱛᱮ ᱱᱟᱣᱟ ᱰᱟᱦᱟᱨ ᱟᱞᱚᱯᱮ ᱟᱯᱱᱟᱨᱟ᱾ ᱢᱟᱨᱮ ᱰᱟᱦᱟᱨ ᱫᱚ ᱢᱟᱨᱮ ᱰᱟᱦᱟᱨ ᱜᱮ, ᱛᱤᱱᱟᱹᱜ ᱜᱟᱱ ᱡᱤᱱᱤᱥ ᱪᱚᱝ ᱵᱚᱫᱚᱞᱚᱜᱼᱟ ᱟᱨ ᱛᱤᱱᱟᱹᱜ ᱜᱟᱱ ᱡᱤᱱᱤᱥ ᱫᱚ ᱵᱟᱝ ᱵᱚᱫᱚᱞᱚᱜᱼᱟ᱾ ᱡᱟᱦᱟᱸ ᱞᱮᱠᱟ ᱢᱟᱲᱟᱝ ᱫᱚ ᱟᱵᱚ ᱫᱚ ᱥᱟᱠᱟᱢ ᱵᱚᱱ ᱵᱟᱸᱫᱮ ᱠᱮᱫ ᱛᱟᱦᱮᱸᱫ, ᱥᱟᱠᱟᱢ ᱵᱟᱸᱫᱮ ᱛᱟᱭᱚᱢ ᱫᱚ ᱤᱱᱟᱹ ᱯᱚᱨᱮ ᱡᱟᱦᱟᱸ ᱞᱮᱠᱟ ᱚᱱᱟ ᱤᱭᱟᱹ ᱱᱟᱦᱟᱜ, ᱡᱟᱦᱟᱸ ᱞᱮᱠᱟ ᱵᱟᱝ, ᱢᱟᱲᱟᱝ ᱫᱚ ᱱᱟᱦᱟᱜ ᱚᱱᱮ ᱪᱷᱟᱞ ᱵᱚᱱ ᱵᱟᱸᱫᱮ ᱛᱟᱦᱮᱸᱫ, ᱤᱱᱟᱹ ᱯᱚᱨᱮ ᱥᱟᱠᱟᱢ, ᱤᱱᱟᱹ ᱯᱚᱨᱮ ᱱᱟᱦᱟᱜ ᱪᱮᱫ ᱠᱚᱪᱚ ᱱᱟᱦᱟᱜ ᱵᱟᱸᱫᱮ, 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 ᱵᱟᱸᱫᱮ ᱱᱤᱛᱚᱜ ᱫᱚ ᱥᱩᱴ ᱥᱟᱴ ᱠᱚᱵᱚᱱ ᱦᱚᱨᱚᱜ ᱤᱫᱤᱭᱮᱫᱼᱟ᱾ ᱛᱚ ᱚᱱᱠᱟ ᱜᱮ ᱚᱱᱟ ᱡᱤᱱᱤᱥ ᱫᱚ ᱵᱚᱫᱚᱞᱚᱜᱼᱟ᱾ ᱟᱨ ᱪᱮᱫ ᱞᱮᱠᱟᱱᱟᱜ ᱡᱤᱱᱤᱥ ᱪᱚᱝ ᱵᱟᱝ ᱵᱚᱫᱚᱞᱚᱜᱼᱟ? ᱡᱟᱦᱟᱸ ᱞᱮᱠᱟ ᱢᱤᱫᱴᱤᱡ ᱫᱟᱨᱮ ᱨᱮᱱᱟᱜ ᱥᱮᱣ ᱡᱚ ᱫᱚ ᱥᱮᱬᱟᱜᱼᱟ, ᱦᱩᱰᱤᱧᱚᱜᱼᱟ, ᱵᱟᱠᱷᱟᱱ ᱫᱚ ᱞᱟᱹᱴᱩ, ᱢᱟᱱᱮ ᱚᱱᱠᱟ ᱚᱱᱟ ᱡᱚᱜᱼᱟ᱾ ᱢᱮᱱᱠᱷᱟᱱ ᱥᱮᱣ ᱫᱟᱨᱮ ᱠᱷᱚᱱᱟᱜ ᱫᱚ ᱵᱤᱞᱟᱹᱛᱤ ᱦᱚᱸ ᱵᱟᱝ ᱡᱚᱜᱼᱟ ᱥᱮ ᱵᱮᱸᱜᱟᱲ ᱦᱚᱸ ᱵᱟᱝ ᱡᱚᱜᱼᱟ᱾ ᱡᱮ ᱠᱚᱦᱚᱸᱰᱟ ᱫᱟᱨᱮ ᱠᱷᱚᱱᱟᱜ ᱫᱚ ᱠᱚᱦᱚᱸᱰᱟ ᱜᱮ ᱡᱚᱜᱼᱟ, ᱚᱱᱟ ᱦᱚᱸ ᱵᱮᱸᱜᱟᱲ ᱥᱮ ᱟᱹᱲᱩ ᱦᱚᱸ ᱵᱟᱝ ᱡᱚᱜᱼᱟ ᱚᱱᱟ ᱫᱚ᱾ ᱦᱳᱭ, ᱦᱳᱭ᱾ ᱟᱹᱲᱩᱣᱟᱜ ᱠᱟᱹᱢᱤ ᱫᱚ ᱦᱩᱭᱩᱜ ᱠᱟᱱᱟ, ᱩᱱ ᱫᱚ ᱫᱟᱜ ᱟᱭ, ᱠᱷᱟᱢ ᱟᱹᱲᱩᱣᱟᱜ ᱠᱟᱹᱢᱤ ᱦᱚᱸ ᱚᱱᱟ ᱫᱟᱜ ᱟᱭ, ᱵᱩᱡᱷᱟᱹᱣ, ᱚᱱᱟ ᱡᱚ ᱫᱚ ᱵᱟᱭ ᱡᱚᱜᱼᱟ᱾ ᱦᱳᱭ, ᱦᱳᱭ᱾ ᱠᱟᱛᱷᱟ ᱦᱩᱭᱩᱜ ᱠᱟᱱᱟ ᱱᱚᱝᱠᱟ᱾ ᱟᱨ ᱛᱤᱱᱟᱹᱜ ᱜᱟᱱ ᱡᱤᱱᱤᱥ ᱮᱢ ᱵᱚᱫᱚᱞᱟ, ᱢᱮᱱᱠᱷᱟᱱ ᱥᱟᱞᱠᱷᱟᱱ ᱢᱩᱨᱢᱩ ᱱᱚᱣᱟ ᱵᱟᱲᱟᱭ, ᱱᱚᱣᱟ ᱞᱟᱹᱭ ᱥᱟᱱᱟᱧ ᱠᱟᱱᱟ, ᱥᱟᱞᱠᱷᱟᱱ ᱢᱩᱨᱢᱩ ᱫᱚ ᱟᱡ ᱞᱟᱹᱜᱤᱫ ᱫᱚ ᱥᱟᱨᱟ ᱥᱮᱸᱜᱮᱞ ᱱᱤᱛᱚᱜ ᱫᱚ ᱛᱮᱭᱟᱨ ᱦᱩᱭ ᱠᱟᱱᱟ, ᱢᱮᱱᱠᱷᱟᱱ ᱟᱡ ᱜᱮ ᱱᱟᱜ ᱞᱚ ᱛᱚᱨᱚᱡᱚᱜᱼᱟᱭ᱾ ᱟᱹᱰᱤ ᱟᱭᱢᱟ ᱥᱟᱨᱦᱟᱣ ᱜᱚᱝᱠᱮ᱾ ᱟᱨᱦᱚᱸ ᱱᱚᱝᱠᱟ ᱜᱮ ᱡᱩᱫᱤ ᱚᱠᱛᱚ ᱠᱚ ᱧᱟᱢᱚᱜ ᱠᱷᱟᱱ ᱦᱟᱸᱜ ᱟᱹᱵᱤᱱ ᱥᱟᱞᱟᱜ ᱡᱟᱦᱟᱱᱟᱜ ᱠᱟᱛᱷᱟ ᱠᱚᱜᱮ ᱡᱩᱫᱤ ᱥᱟᱢᱟᱝ ᱮᱠᱟᱞ, ᱮᱠᱟᱞ ᱜᱚᱝᱠᱮ, ᱦᱳᱭ, ᱮᱠᱟᱞ, ᱮᱠᱟᱞ ᱜᱚᱝᱠᱮ᱾ ᱠᱩᱠᱞᱤ ᱞᱤᱧ ᱫᱚᱦᱚᱭᱟ᱾ ᱡᱚᱦᱟᱨ, ᱡᱚᱦᱟᱨ ᱜᱚᱝᱠᱮ᱾ ᱟᱫᱚ ᱡᱟᱭᱦᱳᱠ, ᱟᱹᱵᱤᱱ ᱮᱱᱟᱝ ᱱᱟᱦᱟᱜ ᱵᱤᱱ ᱯᱷᱳᱱ ᱞᱮᱫ ᱛᱮ ᱡᱟᱭᱦᱳᱠ ᱵᱟᱹᱧ ᱮᱢ ᱫᱟ ᱚᱠᱛᱚ ᱱᱟᱦᱟᱜ, ᱟᱨ ᱮᱢ ᱠᱮᱜ ᱵᱤᱱ ᱡᱟᱭᱦᱳᱠ ᱤᱧ ᱮᱢᱟᱫ ᱵᱤᱱᱟ᱾ ᱦᱳᱭ, ᱱᱤᱛᱚᱜ ᱦᱳᱭ᱾ ᱯᱷᱟᱸᱠᱟ ᱴᱟᱭᱤᱢ ᱢᱮᱱᱟᱹᱧᱟ, ᱟᱨ ᱱᱤᱛᱚᱜ ᱜᱮ ᱱᱟᱦᱟᱜ ᱤᱧ ᱡᱟᱦᱟᱸ ᱞᱮᱠᱟ ᱱᱟᱦᱟᱜ ᱠᱚ ᱞᱟᱹᱭᱟ ᱱᱟᱦᱟᱜ ᱯᱟᱨᱟᱥᱱᱟᱛᱷ ᱵᱩᱨᱩ ᱱᱟᱦᱟᱜ ᱵᱟᱹᱧ ᱪᱟᱞᱟᱣ ᱠᱟᱱᱟ ᱢᱮᱱᱛᱮ ᱦᱚᱲ ᱠᱚ ᱞᱟᱹᱭᱮᱫ ᱛᱟᱦᱮᱸᱫ, ᱢᱮᱱᱠᱷᱟᱱ ᱯᱟᱨᱟᱥᱱᱟᱛᱷ ᱵᱩᱨᱩ ᱨᱤᱧ ᱪᱟᱞᱟᱣ ᱞᱮᱱᱟ ᱟᱨ ᱤᱧᱟᱹᱜ ᱵᱷᱤᱰᱤᱭᱳ ᱦᱚᱸ ᱯᱟᱞᱮ ᱵᱤᱱ ᱧᱮᱞ ᱟᱠᱟᱫ ᱜᱮᱭᱟ᱾ ᱦᱳᱭ, ᱟᱫᱚ ᱱᱤᱛᱚᱜ ᱟᱹᱵᱤᱱᱟᱜ ᱢᱚᱪᱟ ᱥᱮᱫ ᱠᱷᱚᱱ ᱯᱩᱨᱟᱹ ᱯᱩᱥᱴᱟᱹᱣ ᱟᱸᱡᱚᱢ ᱮᱱᱟ ᱡᱮ ᱯᱟᱨᱟᱥᱱᱟᱛᱷ ᱵᱩᱨᱩ ᱟᱹᱵᱤᱱᱟᱜ ᱡᱟᱸᱜᱟ ᱛᱮᱵᱤᱱ ᱞᱮᱵᱮᱫ ᱟᱹᱜᱩ ᱟᱠᱟᱫ ᱟᱨ ᱚᱸᱰᱮᱱ ᱵᱚᱸᱜᱟ ᱵᱩᱨᱩ ᱠᱚ ᱜᱚᱰ ᱠᱟᱛᱮ ᱱᱟᱯᱟᱭ ᱜᱮᱵᱤᱱ ᱦᱮᱡ ᱨᱩᱣᱟᱹᱲ ᱟᱠᱟᱱᱟ᱾ ᱵᱤᱨᱵᱟᱦᱟ ᱰᱤᱡᱤᱴᱟᱞ ᱱᱤᱭᱩᱡᱽ ᱪᱮᱱᱮᱞ ᱪᱟᱞᱟᱣᱤᱭᱟᱹ ᱜᱚᱢᱠᱮ ᱥᱟᱶ ᱨᱚᱯᱚᱲ ᱨᱮᱠᱚᱨᱰ, ᱡᱟᱦᱟᱸ ᱟᱛᱨᱮ ᱟᱛᱨᱟ ᱞᱮᱱ, ᱚᱱᱟ ᱨᱮᱱᱟᱜ ᱱᱚᱣᱟ ᱫᱚ ᱢᱩᱪᱟᱹᱫ ᱦᱟᱹᱴᱤᱧ ᱠᱟᱱᱟ᱾ ᱛᱚᱵᱮ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ ᱟᱨ ᱱᱟᱣᱟ ᱜᱮᱯᱮ ᱦᱮᱡ ᱥᱮᱴᱮᱨᱚᱜ ᱠᱟᱱ ᱛᱟᱵᱚᱱᱟ, ᱛᱚᱵᱮ ᱥᱟᱱᱟᱢ ᱠᱚᱴᱷᱮᱱ ᱱᱮᱦᱚᱨ ᱛᱟᱦᱮᱱᱟ, ᱪᱮᱱᱮᱞ ᱥᱟᱞᱟᱜ ᱡᱚᱯᱲᱟᱣ ᱛᱟᱦᱮᱱ ᱛᱟᱵᱚᱱ ᱯᱮ᱾ ᱱᱚᱝᱠᱟ ᱜᱮ ᱟᱹᱰᱤ ᱟᱭᱢᱟ ᱜᱚᱢᱠᱮ ᱠᱚ ᱥᱟᱞᱟᱜ ᱨᱚᱯᱚᱲ ᱦᱩᱭᱩᱜᱼᱟ᱾ ᱪᱮᱱᱮᱞ ᱨᱮ ᱡᱩᱫᱤ ᱡᱚᱯᱲᱟᱣ ᱯᱮ ᱛᱟᱦᱮᱱᱟ, ᱮᱱᱠᱷᱟᱱ ᱟᱯᱮᱭᱟᱜ ᱞᱩᱛᱩᱨ ᱫᱷᱟᱹᱨᱤᱡ ᱟᱭᱢᱟ ᱜᱚᱢᱠᱮ ᱠᱚᱣᱟᱜ ᱢᱚᱱᱮ ᱨᱮᱱᱟᱜ ᱦᱮᱞᱠᱟᱣ ᱪᱷᱤᱞᱠᱟᱹᱣ ᱟᱣᱟᱡᱽ ᱟᱲᱟᱝ ᱟᱯᱮᱭᱟᱜ ᱞᱩᱛᱩᱨ ᱛᱤᱧ ᱟᱨᱮᱡ ᱥᱮᱴᱮᱨ ᱛᱟᱵᱚᱱᱟ᱾